ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱨᱮ ᱵᱚᱱ ᱵᱟᱰᱟᱭᱟ ᱵᱷᱚᱨᱥᱟ ᱠᱟᱛᱮ ᱠᱚᱭᱡᱚᱝ ᱟᱨ ᱛᱮᱦᱮᱧ ᱤᱥᱥᱚᱨ ᱨᱮ ᱵᱤᱥᱣᱟᱹᱥ ᱟᱨ ᱛᱮᱦᱮᱧ ᱟᱵᱚᱣᱟᱜ ᱚᱠᱟ ᱢᱮᱦᱱᱚᱛ, ᱢᱮᱛᱟᱜ ᱢᱮ ᱠᱚᱨᱢ, ᱚᱱᱟ ᱠᱟᱹᱢᱤ ᱛᱮᱦᱮᱧ ᱟᱵᱚ ᱢᱟᱱᱣᱟ ᱡᱤᱭᱚᱱ ᱞᱟᱹᱜᱤᱫ ᱛᱮᱦᱮᱧ ᱛᱤᱱᱟᱹᱜ ᱡᱟᱹᱨᱩᱲᱟ, ᱥᱚᱥᱛᱚᱨ ᱠᱷᱚᱡ ᱵᱚᱱ ᱵᱟᱰᱟᱭᱟ᱾ ᱟᱫᱚᱧ ᱞᱟᱹᱭ ᱠᱮᱭᱟ, ᱢᱟ ᱛᱮᱦᱮᱧ ᱦᱚᱸ ᱡᱩᱫᱤ ᱟᱢ ᱤᱥᱥᱚᱨᱟᱜ ᱱᱚᱣᱟ ᱠᱟᱛᱷᱟ ᱠᱷᱚᱡ ᱵᱟᱰᱟᱭ ᱥᱟᱱᱟᱭᱮᱫ ᱢᱮ ᱠᱟᱱᱟ ᱡᱮ ᱠᱤ ᱵᱷᱚᱨᱥᱟ ᱫᱚ ᱪᱮᱫ ᱠᱟᱱᱟ ᱟᱨ ᱵᱤᱥᱣᱟᱹᱥ ᱛᱟᱦᱮᱸ ᱠᱟᱛᱮ ᱵᱷᱚᱨᱥᱟ ᱫᱚ ᱪᱮᱫ ᱠᱟᱱᱟ, ᱟᱨ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱠᱟᱹᱢᱤ, ᱢᱮᱛᱟᱜ ᱢᱮ ᱚᱱᱟ ᱢᱮᱦᱱᱚᱛ, ᱥᱮ ᱦᱤᱱᱫᱤ ᱛᱮ ᱚᱠᱟ ᱠᱚ ᱢᱮᱛᱟᱜ ᱠᱟᱱ ᱠᱚᱨᱢ, ᱚᱱᱟ ᱫᱚ ᱛᱮᱦᱮᱧ ᱟᱵᱚ ᱢᱟᱱᱣᱟ ᱡᱤᱭᱚᱱ ᱞᱟᱹᱜᱤᱫ ᱛᱤᱱᱟᱹᱜ ᱡᱟᱹᱨᱩᱲᱟ, ᱱᱚᱣᱟ ᱵᱟᱰᱟᱭ ᱞᱟᱹᱜᱤᱫ ᱱᱚᱣᱟ ᱵᱷᱤᱰᱤᱭᱳ ᱢᱟ ᱮᱦᱚᱵ ᱠᱷᱚᱡ ᱢᱩᱪᱟᱹᱫ ᱦᱟᱹᱵᱤᱡ ᱟᱢ ᱧᱮᱞ ᱢᱮ᱾ ᱪᱮᱫᱟᱜ ᱛᱮ ᱛᱮᱦᱮᱧ ᱱᱚᱣᱟ ᱤᱥᱥᱚᱨᱟᱜ ᱠᱟᱛᱷᱟ ᱠᱷᱚᱡ ᱟᱢ ᱡᱩᱫᱤ ᱫᱷᱮᱭᱟᱱ ᱠᱟᱛᱮᱢ ᱟᱸᱡᱚᱢ ᱞᱮᱠᱷᱟᱡ, ᱢᱚᱱᱮ ᱞᱟᱜᱟᱣ ᱠᱟᱛᱮ ᱛᱮᱦᱮᱧ ᱮᱢ ᱟᱸᱡᱚᱢ ᱞᱮᱠᱷᱟᱡ, ᱟᱢᱟᱜ ᱡᱤᱭᱚᱱ ᱨᱮ ᱟᱹᱰᱤ ᱟᱭᱢᱟ ᱩᱛᱟᱹᱨ ᱤᱥᱥᱚᱨ ᱥᱮᱱᱟᱜ ᱪᱮᱪᱮᱫᱟᱜ ᱠᱚᱢ ᱧᱟᱢᱟ᱾ ᱟᱨ ᱚᱱᱮ ᱦᱤᱱᱫᱤ ᱛᱮᱠᱚ ᱢᱮᱱ ᱞᱮᱠᱟ, ᱢᱤᱫᱴᱮᱡ ᱟᱹᱰᱤ ᱢᱟᱨᱟᱝ ᱢᱟᱨᱜᱽ ᱫᱚᱨᱥᱚᱱᱮᱢ ᱧᱟᱢᱟ, ᱢᱤᱫᱴᱮᱡ ᱢᱚᱡᱽ ᱦᱚᱨ ᱥᱮᱫ ᱩᱫᱩᱜ ᱨᱮᱭᱟᱜ ᱢᱤᱫᱴᱮᱡ ᱥᱚᱝᱠᱮᱛ ᱟᱢᱮᱢ ᱧᱟᱢᱟ᱾ ᱟᱫᱚ ᱛᱮᱦᱮᱧ ᱟᱢ ᱢᱚᱱᱮ ᱞᱟᱜᱟᱣ ᱦᱩᱭᱩᱜ ᱛᱟᱢᱟ᱾ ᱟᱨ ᱛᱮᱦᱮᱧᱟᱜ ᱱᱚᱣᱟ ᱤᱥᱥᱚᱨᱟᱜ ᱠᱟᱛᱷᱟ ᱠᱷᱚᱡ ᱟᱵᱚ ᱵᱚᱱ ᱪᱮᱫ ᱡᱚᱝᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱡᱩᱫᱤ ᱱᱚᱣᱟ ᱵᱷᱤᱰᱤᱭᱳ ᱟᱢ ᱯᱟᱹᱦᱤᱞ ᱫᱷᱟᱢᱮᱢ ᱧᱮᱞ ᱫᱟ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜᱼᱟ, ᱢᱟ ᱤᱥᱥᱚᱨᱟᱜ ᱠᱟᱛᱷᱟ ᱠᱚ ᱵᱟᱰᱟᱭ ᱡᱚᱝ ᱞᱟᱹᱜᱤᱫ ᱢᱟ ᱩᱥᱟᱹᱨᱟ ᱛᱮ ᱥᱟᱵᱥᱠᱨᱟᱭᱤᱵ ᱠᱟᱜ ᱢᱮ᱾ ᱟᱨ ᱟᱢᱟᱜ ᱜᱷᱟᱨᱚᱸᱡᱽ ᱨᱮ, ᱟᱢᱟᱜ ᱯᱚᱨᱤᱵᱟᱨ ᱨᱮ ᱥᱮ ᱟᱢᱟᱜ ᱡᱤᱭᱚᱱ ᱨᱮ ᱡᱟᱦᱟᱸ ᱞᱮᱠᱟᱱᱟᱜ ᱠᱚᱭᱡᱚᱝ ᱨᱮᱭᱟᱜ ᱱᱮᱦᱚᱨ ᱠᱚ ᱢᱮᱱᱟᱜ ᱠᱷᱟᱡ, ᱨᱤᱠᱩᱭᱮᱥᱴ ᱠᱚ ᱢᱮᱱᱟᱜ ᱠᱷᱟᱡ, ᱟᱞᱮᱭᱟᱜ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ ᱟᱨᱮᱢ ᱞᱟᱹᱭ ᱫᱟᱲᱮᱭᱟᱜᱼᱟ᱾ ᱥᱟᱶᱛᱮ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱢᱤᱫᱴᱮᱱ ᱚᱠᱟ ᱫᱚ 24 ᱜᱷᱚᱱᱴᱟ ᱯᱩᱨᱟᱹ ᱵᱚᱪᱷᱚᱨ ᱠᱚᱭᱡᱚᱝ ᱨᱮᱭᱟᱜ ᱥᱮᱣᱠᱟᱭ ᱪᱟᱞᱟᱜ ᱠᱟᱱᱟ, ᱚᱱᱟᱨᱮ ᱥᱮᱞᱮᱫᱚᱜ ᱞᱟᱹᱜᱤᱫ ᱪᱮᱫ ᱞᱮᱠᱟᱱᱟᱜ ᱱᱤᱭᱚᱢ ᱠᱚ ᱠᱟᱱᱟ, ᱟᱢ ᱯᱷᱳᱱ ᱠᱟᱛᱮ ᱮᱢ ᱵᱟᱰᱟᱭ ᱫᱟᱲᱮᱭᱟᱜᱼᱟ᱾ ᱮᱱᱛᱮᱫ ᱟᱢ ᱞᱟᱹᱜᱤᱫ ᱚᱱᱟ ᱨᱮᱫᱚ ᱯᱩᱨᱟᱹ ᱵᱚᱪᱷᱚᱨ ᱟᱨ 24 ᱜᱷᱚᱱᱴᱟ ᱚᱱᱟ ᱠᱚᱭᱡᱚᱝ ᱨᱮ ᱟᱢ ᱞᱟᱹᱜᱤᱫ ᱚᱱᱟ ᱡᱟᱹᱨᱩᱲᱟᱜ ᱱᱮᱦᱚᱨᱟᱜ ᱠᱚ ᱤᱥᱥᱚᱨ ᱴᱷᱮᱡ ᱥᱚᱫᱚᱨᱚᱜᱼᱟ, ᱤᱥᱥᱚᱨ ᱴᱷᱮᱡ ᱥᱟᱢᱟᱝᱚᱜᱼᱟ᱾ ᱟᱨ ᱚᱱᱠᱟ ᱞᱮᱠᱟᱛᱮ ᱟᱢᱟᱜ ᱡᱤᱭᱚᱱ ᱨᱮ ᱟᱢᱟᱜ ᱵᱤᱥᱣᱟᱹᱥ ᱞᱮᱠᱟ ᱟᱭᱢᱟ ᱵᱷᱚᱨ ᱠᱚᱢ ᱧᱟᱢᱟ, ᱥᱮ ᱡᱤᱭᱚᱱ ᱨᱮᱭᱟᱜ ᱚᱠᱟ ᱟᱠᱚᱴᱟᱜ ᱠᱚ ᱟᱢᱟᱜ ᱢᱮᱱᱟᱜ, ᱚᱱᱟ ᱠᱷᱚᱡ ᱤᱥᱥᱚᱨ ᱫᱚ ᱦᱚᱨᱮ ᱩᱫᱩᱜ ᱟᱢᱟ ᱥᱮ ᱟᱹᱭᱩᱨ ᱢᱮᱭᱟ ᱟᱢ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ, ᱥᱮ ᱟᱢ ᱧᱮᱞ ᱢᱮ ᱟᱨ ᱢᱚᱱᱮ ᱞᱟᱜᱟᱣ ᱠᱟᱛᱮ ᱚᱱᱟ ᱫᱷᱮᱭᱟᱱ ᱨᱮ ᱫᱚᱦᱚᱭ ᱢᱮ, ᱢᱚᱱᱮ ᱨᱮ ᱫᱚᱦᱚᱭ ᱢᱮ ᱟᱨ ᱦᱩᱫᱤᱥ ᱜᱟᱱᱰᱚᱱ ᱢᱮ᱾ ᱟᱫᱚ ᱵᱷᱤᱰᱤᱭᱳ ᱮᱦᱚᱵ ᱞᱟᱦᱟ ᱨᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱵᱟᱭᱵᱮᱞ ᱨᱮᱭᱟᱜ ᱠᱟᱛᱷᱟ ᱠᱚ ᱵᱤᱥᱣᱟᱹᱥᱟᱜ ᱠᱟᱱ ᱟᱨ ᱡᱤᱥᱩ ᱢᱟᱹᱥᱤ ᱨᱮᱠᱚ ᱯᱟᱹᱛᱭᱟᱹᱣ ᱠᱟᱱ, ᱮᱠᱮᱱ ᱩᱱᱠᱩ ᱞᱟᱹᱜᱤᱫ ᱠᱟᱱᱟ᱾ ᱡᱩᱫᱤ ᱟᱢ ᱵᱟᱭᱵᱮᱞ ᱨᱮᱭᱟᱜ ᱠᱟᱛᱷᱟ ᱵᱟᱢ ᱵᱤᱥᱣᱟᱹᱥᱟᱜ ᱠᱟᱱᱟ, ᱡᱤᱥᱩ ᱢᱟᱹᱥᱤ ᱨᱮ ᱵᱟᱢ ᱵᱤᱥᱣᱟᱹᱥᱚᱜ ᱠᱟᱱᱟ ᱟᱨ ᱟᱸᱫᱷᱟ ᱛᱮ ᱱᱚᱣᱟ ᱵᱷᱤᱰᱤᱭᱳ ᱱᱤᱛ ᱠᱞᱤᱠ ᱠᱟᱛᱮ ᱮᱢ ᱧᱮᱞ ᱮᱫᱟ, ᱛᱚᱵᱮ ᱚᱪᱚᱜᱚᱜ ᱢᱮ ᱱᱚᱣᱟ ᱵᱷᱤᱰᱤᱭᱳ ᱠᱷᱚᱱ, ᱟᱢ ᱞᱟᱹᱜᱤᱫ ᱫᱚ ᱵᱟᱝ ᱠᱟᱱᱟ᱾ ᱮᱱᱛᱮ ᱤᱥᱥᱚᱨᱟᱜ ᱠᱟᱛᱷᱟ ᱥᱚᱥᱛᱚᱨ ᱨᱮ ᱢᱮᱱᱮᱫ ᱠᱟᱱ ᱞᱮᱠᱟ, ᱤᱥᱥᱚᱨᱟᱜ ᱱᱚᱣᱟ ᱠᱚ ᱡᱚᱛᱚ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱞᱮᱠᱟᱱᱟᱜ ᱠᱟᱱᱟ᱾ ᱟᱫᱚ ᱛᱤᱦᱤᱧ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱫᱚ ᱥᱟᱹᱨᱤ ᱜᱮᱵᱚᱱ ᱧᱮᱞ ᱞᱮᱠᱷᱟᱡ ᱟᱹᱰᱤ ᱞᱟᱥᱮᱨ ᱜᱮᱭᱟ, ᱟᱨ ᱚᱱᱟ ᱫᱚ ᱫᱮᱱᱮ ᱵᱟᱱᱟᱨ, ᱦᱟᱱᱛᱮ ᱦᱚᱸ ᱱᱟᱛᱮ ᱦᱚᱸ ᱵᱟᱱᱟᱨ ᱥᱮᱫ ᱞᱮᱠᱟᱛᱮᱢ ᱜᱮᱫᱚᱜᱼᱟ, ᱵᱟᱱᱟᱨ ᱥᱮᱫ ᱞᱮᱠᱟᱛᱮ ᱟᱢᱮᱢ ᱜᱷᱟᱭᱚᱞᱚᱜᱼᱟ᱾ ᱚᱱᱟ ᱤᱭᱟᱹᱛᱮ ᱚᱱᱠᱟᱱᱟᱜ ᱛᱟᱨᱣᱟᱲᱤ ᱠᱷᱚᱱ ᱛᱮᱦᱮᱧ ᱥᱚᱱᱛᱚᱨ ᱠᱟᱛᱮ ᱛᱟᱦᱮᱱ ᱢᱮ᱾ ᱟᱫᱚ ᱱᱚᱝᱠᱟᱱᱟᱜ ᱠᱟᱛᱷᱟ ᱠᱚ ᱟᱸᱡᱚᱢ ᱞᱟᱹᱜᱤᱫ ᱟᱢᱟᱜ ᱢᱚᱱ ᱚᱱᱛᱚᱨ ᱥᱟᱯᱷᱟᱭ ᱢᱮ, ᱤᱥᱥᱚᱨ ᱥᱮᱫ ᱟᱸᱥ ᱫᱚᱦᱚᱭ ᱢᱮ᱾ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱛᱤᱦᱤᱧ ᱫᱚ ᱟᱵᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱱᱟᱜ ᱵᱚᱱᱟ ᱟᱨ ᱥᱤᱥᱤᱨᱡᱟᱹᱣᱤᱡ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱨ ᱛᱤᱦᱤᱧ ᱱᱚᱣᱟ ᱫᱷᱟᱹᱨᱛᱤ ᱨᱮ ᱟᱹᱰᱤ ᱟᱭᱢᱟ ᱩᱛᱟᱹᱨ ᱡᱤᱱᱤᱥ ᱠᱚ ᱧᱟᱢ ᱞᱟᱹᱜᱤᱫ ᱥᱮ ᱟᱵᱚᱣᱟᱜ ᱢᱤᱢᱤᱫ ᱠᱟᱹᱢᱤ ᱠᱚ ᱯᱩᱨᱟᱹᱜ ᱞᱟᱹᱜᱤᱫ ᱛᱤᱦᱤᱧ ᱤᱥᱥᱚᱨ ᱨᱮ ᱟᱸᱥ ᱵᱚᱱ ᱫᱚᱦᱚ ᱟᱠᱟᱫᱼᱟ, ᱡᱮᱢᱚᱱ ᱟᱵᱚ ᱵᱚᱱ ᱧᱟᱢ᱾ ᱟᱫᱚ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 7 ᱦᱟᱹᱴᱤᱧ ᱟᱨ ᱯᱟᱲᱦᱟᱣ ᱛᱮᱫ ᱫᱚ 7 ᱠᱟᱹᱞᱤ, ᱟᱨ ᱱᱚᱣᱟ ᱠᱟᱹᱞᱤ ᱜᱮ ᱛᱮᱦᱮᱧ ᱵᱚᱱ ᱦᱩᱫᱤᱥ ᱵᱚᱱ ᱜᱟᱱᱰᱚᱱ ᱵᱚᱱ ᱟᱨ ᱞᱟᱦᱟ ᱥᱮᱫ ᱵᱚᱱ ᱪᱮᱫ ᱤᱫᱤᱭᱟ᱾ ᱚᱸᱰᱮ ᱚᱞ ᱟᱠᱟᱱᱟ, "ᱠᱚᱭ ᱯᱮ, ᱟᱫᱚ ᱮᱢᱟ ᱯᱮᱭᱟ, ᱧᱟᱢ ᱵᱟᱲᱟ ᱯᱮ, ᱟᱫᱚ ᱯᱮ ᱧᱟᱢᱟ, ᱴᱷᱚᱯ ᱴᱷᱚᱯ ᱯᱮ, ᱟᱫᱚ ᱡᱷᱤᱡ ᱯᱮᱭᱟ᱾" ᱢᱮᱛᱟᱜ ᱢᱮ, ᱱᱚᱰᱮ ᱥᱟᱫᱷᱟᱨᱚᱱ ᱠᱟᱛᱷᱟ ᱛᱮ ᱢᱮᱱ ᱦᱩᱭ ᱞᱮᱱ ᱠᱷᱟᱡ, ᱠᱚᱭ ᱯᱮ, ᱟᱫᱚ ᱯᱮ ᱮᱢ ᱚᱪᱚᱜᱼᱟ᱾ ᱧᱟᱢ ᱵᱟᱲᱟᱭ ᱯᱮ, ᱟᱫᱚ ᱯᱮ ᱧᱟᱢᱟ, ᱴᱷᱚᱜ ᱴᱷᱚᱜ ᱯᱮ, ᱟᱫᱚ ᱡᱷᱤᱡ ᱯᱮᱭᱟ᱾ ᱥᱟᱹᱨᱤᱜᱮ ᱱᱚᱣᱟ ᱠᱟᱛᱷᱟ ᱠᱚᱭᱮᱫ ᱠᱟᱱ ᱠᱷᱟᱡ ᱟᱢᱮᱢ ᱮᱢ ᱚᱪᱚᱜ ᱠᱟᱱᱟ, ᱥᱮᱸᱫᱽᱨᱟ ᱵᱟᱲᱟᱭᱮᱫ ᱠᱟᱱ ᱠᱷᱟᱡ ᱚᱱᱟ ᱫᱚᱢ ᱧᱟᱢ ᱮᱫᱟ, ᱟᱨ ᱴᱷᱚᱜ ᱴᱷᱚᱜ ᱮᱫ ᱠᱟᱱ ᱠᱷᱟᱡ ᱟᱢ ᱞᱟᱹᱜᱤᱫ ᱡᱷᱤᱡᱩᱜ ᱠᱟᱱᱟ᱾ ᱟᱫᱚ ᱱᱚᱣᱟ ᱠᱟᱛᱷᱟ ᱟᱹᱰᱤ ᱥᱟᱫᱷᱟᱨᱚᱱ ᱟᱨ ᱟᱞᱜᱟ ᱜᱮ ᱟᱹᱭᱠᱟᱹᱜ ᱠᱟᱱᱟ, ᱵᱚᱞᱮ ᱟᱹᱰᱤ ᱥᱮᱸᱫᱽᱨᱟ ᱛᱚᱨᱟᱢ ᱧᱟᱢᱟ ᱥᱮ ᱠᱚᱭ ᱛᱚᱨᱟᱭ ᱮᱢ ᱜᱚᱫ ᱢᱟ᱾ ᱛᱮᱦᱮᱧ ᱵᱚᱱ ᱧᱮᱞᱮᱫ ᱠᱟᱱ ᱜᱮᱭᱟ, ᱟᱹᱰᱤ ᱟᱭᱢᱟ ᱩᱛᱟᱹᱨ ᱠᱚᱠᱚᱭ ᱠᱚ ᱛᱮᱦᱮᱧ ᱢᱮᱱᱟᱜ ᱠᱚᱣᱟ, ᱥᱮ ᱟᱢ ᱦᱚᱸ ᱡᱟᱦᱟᱸᱭ ᱴᱷᱮᱱ ᱮᱢ ᱠᱚᱭ ᱵᱟᱲᱟ ᱟᱠᱟᱫ ᱜᱮᱭᱟ, ᱟᱹᱰᱤ ᱩᱥᱟᱹᱨᱟ ᱫᱚ ᱵᱟᱢ ᱧᱟᱢ ᱠᱟᱜᱼᱟ, ᱥᱮᱢ ᱴᱷᱚᱜ ᱴᱷᱚᱜ ᱠᱟᱜ ᱜᱮᱭᱟ, ᱚᱸᱰᱮ ᱩᱥᱟᱹᱨᱟ ᱟᱢ ᱵᱟᱠᱚ ᱡᱷᱤᱡ ᱠᱟᱜ ᱢᱮᱭᱟ᱾ ᱡᱩᱫᱤ ᱥᱟᱨᱤᱨᱤᱠ ᱛᱚᱨ ᱛᱮ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱧᱮᱞ ᱠᱮᱭᱟ, ᱡᱟᱦᱟᱸᱭ ᱴᱷᱮᱡ ᱵᱚᱱ ᱪᱟᱞᱟᱜ ᱠᱟᱱᱟ, ᱴᱷᱚᱯ ᱴᱷᱚᱯ ᱫᱟᱢ, ᱩᱥᱟᱹᱨᱟ ᱫᱚ ᱵᱟᱠᱚ ᱡᱷᱤᱡ ᱜᱚᱫ ᱫᱟ᱾ ᱠᱚᱭᱮᱜ ᱠᱟᱱ ᱨᱮᱦᱚᱸᱢ ᱩᱥᱟᱹᱨᱟ ᱫᱚ ᱵᱟᱭ ᱮᱢᱟᱢ ᱠᱟᱱᱟ, ᱟᱨ ᱥᱮᱸᱫᱽᱨᱟᱭ ᱵᱟᱲᱟᱭᱮᱫ ᱠᱟᱱ ᱨᱮᱦᱚᱸ ᱟᱢ ᱫᱚ ᱩᱥᱟᱹᱨᱟ ᱫᱚ ᱵᱟᱢ ᱧᱟᱢ ᱫᱟ᱾ ᱟᱫᱚ ᱥᱮᱸᱫᱽᱨᱟ ᱫᱚ ᱪᱮᱫ ᱞᱮᱠᱟᱱᱟᱜ? ᱥᱮᱸᱫᱽᱨᱟ ᱫᱚ ᱪᱮᱫ ᱞᱮᱠᱟᱢ ᱥᱮᱸᱫᱽᱨᱟᱭᱮᱫᱟ? ᱟᱢᱟᱜ ᱡᱩᱫᱤ ᱯᱟᱲᱦᱟᱜ ᱡᱤᱭᱚᱱ ᱠᱟᱱ ᱠᱷᱟᱡ ᱥᱮ ᱟᱢᱟᱜ ᱠᱟᱹᱢᱤ ᱡᱤᱭᱚᱱ ᱠᱟᱱ ᱠᱷᱟᱡ, ᱟᱢᱟᱜ ᱚᱱᱟ ᱠᱚ ᱥᱚᱯᱷᱚᱞᱛᱟ ᱧᱟᱢ ᱞᱟᱹᱜᱤᱫ ᱮᱢ ᱥᱮᱸᱫᱽᱨᱟᱭᱮᱫᱟ, ᱥᱮ ᱟᱢ ᱦᱚᱸ ᱠᱟᱹᱢᱤ ᱧᱟᱢ ᱞᱟᱹᱜᱤᱫ ᱮᱢ ᱥᱮᱸᱫᱽᱨᱟᱭᱮᱫᱟ ᱦᱟᱸᱰᱮ ᱱᱟᱰᱮ, ᱟᱨ ᱩᱥᱟᱹᱨᱟ ᱫᱚ ᱵᱟᱢ ᱧᱟᱢ ᱮᱫᱟ, ᱚᱱᱟ ᱞᱟᱹᱜᱤᱫ ᱪᱮᱫ ᱡᱟᱹᱨᱩᱲ ᱠᱟᱱᱟ? ᱟᱢ ᱫᱚ ᱢᱤᱫᱴᱮᱡ ᱢᱮᱦᱱᱚᱛ ᱡᱟᱹᱨᱩᱲ ᱠᱟᱱᱟ᱾ ᱱᱚᱣᱟ ᱠᱟᱹᱞᱤ ᱨᱮ ᱡᱩᱫᱤ ᱯᱩᱨᱟᱹ ᱠᱷᱟᱹᱱᱫᱽᱨᱤᱧ ᱢᱚᱱ ᱚᱱᱛᱚᱨ ᱛᱮᱵᱚᱱ ᱦᱩᱫᱤᱥ ᱜᱟᱱᱰᱚᱱ ᱞᱮᱠᱷᱟᱡ, ᱱᱚᱰᱮ ᱫᱚ ᱛᱮᱦᱮᱧ ᱧᱟᱢᱚᱜᱚᱜ ᱠᱟᱱᱟ ᱢᱮᱦᱱᱚᱛ ᱦᱩᱭᱩᱜ᱾ ᱚᱸᱰᱮ ᱢᱮᱦᱱᱚᱛ ᱡᱟᱹᱨᱩᱲ ᱠᱟᱱᱟ, ᱚᱸᱰᱮ ᱠᱚᱨᱢᱚ ᱡᱟᱹᱨᱩᱲ ᱠᱟᱱᱟ᱾ ᱚᱸᱰᱮ ᱵᱟᱢ ᱠᱚᱨᱢᱚ ᱞᱮᱠᱷᱟᱡ, ᱚᱸᱰᱮ ᱵᱟᱢ ᱠᱟᱹᱢᱤ ᱞᱮᱠᱷᱟᱡ ᱢᱚᱡᱽ ᱛᱮ, ᱟᱢᱟᱜ ᱢᱮᱦᱱᱚᱛ ᱛᱮ ᱵᱟᱢ ᱠᱟᱹᱢᱤ ᱞᱮᱠᱷᱟᱡ ᱵᱤᱥᱣᱟᱹᱥ ᱠᱟᱛᱮ, ᱚᱱᱮᱢ ᱠᱚᱭᱮᱫ ᱠᱟᱱ, ᱚᱱᱟ ᱦᱚᱸ ᱵᱟᱢ ᱧᱟᱢᱟ᱾ ᱟᱨ ᱚᱱᱟᱢ ᱥᱮᱸᱫᱽᱨᱟ ᱵᱟᱲᱟᱭᱮᱫ ᱠᱟᱱ, ᱚᱱᱟ ᱵᱟᱢ ᱧᱟᱢᱟ᱾ ᱟᱨᱮᱢ ᱠᱚᱭᱮᱫ ᱠᱟᱱ, ᱚᱱᱟ ᱫᱚ ᱵᱟᱠᱚ ᱮᱢᱟᱢᱟ, ᱴᱷᱚᱜ ᱴᱷᱚᱜ ᱠᱟᱛᱮ ᱦᱚᱸ ᱵᱟᱠᱚ ᱡᱷᱤᱡ ᱢᱟ, ᱡᱩᱫᱤ ᱟᱢ ᱨᱮ ᱢᱮᱦᱱᱚᱛ ᱵᱟᱹᱱᱩᱜ ᱠᱷᱟᱡ᱾ ᱛᱤᱦᱤᱧ ᱟᱵᱚ ᱢᱟᱱᱣᱟ ᱡᱤᱭᱚᱱ ᱨᱮ ᱡᱟᱦᱟᱱᱟᱜ ᱠᱚᱭ ᱠᱟᱛᱮ ᱚᱠᱟ ᱵᱚᱱ ᱮᱢ ᱦᱚᱪᱚᱜ ᱞᱟᱹᱜᱤᱫ ᱫᱚ ᱟᱵᱚᱨᱮ ᱢᱮᱦᱱᱚᱛ ᱦᱩᱭᱩᱜ ᱡᱟᱹᱨᱩᱲ ᱠᱟᱱᱟ᱾ ᱟᱵᱚ ᱚᱱᱠᱟᱱ ᱢᱚᱡᱽ ᱴᱷᱟᱹᱭ ᱛᱮᱜᱮ ᱪᱟᱞᱟᱣ ᱠᱟᱛᱮ ᱚᱸᱰᱮ ᱠᱚᱭ ᱦᱩᱭᱩᱜᱼᱟ, ᱡᱮ ᱠᱤ ᱚᱸᱰᱮ ᱟᱢᱮᱢ ᱧᱟᱢ᱾ ᱱᱚᱸᱰᱮ ᱫᱚ ᱟᱢ ᱢᱮᱦᱱᱚᱛ ᱦᱩᱭᱩᱜ ᱛᱟᱢᱟ᱾ ᱟᱢᱮᱢ ᱥᱮᱸᱫᱽᱨᱟᱭᱟ, ᱢᱚᱡᱽ ᱴᱷᱤᱠᱟᱹᱱᱟ ᱛᱮ ᱟᱢ ᱥᱮᱱ ᱠᱟᱛᱮ, ᱢᱚᱡᱽ ᱡᱟᱭᱜᱟ ᱨᱮ ᱥᱮᱱ ᱠᱟᱛᱮ ᱟᱢ ᱥᱮᱸᱫᱽᱨᱟᱭ ᱦᱩᱭᱩᱜ ᱛᱟᱢᱟ᱾ ᱥᱟᱹᱦᱤ ᱡᱟᱭᱜᱟ ᱨᱮ ᱥᱮᱱ ᱠᱟᱛᱮ ᱟᱢ ᱥᱮᱸᱫᱽᱨᱟᱭ ᱦᱩᱭᱩᱜ ᱛᱟᱢᱟ, ᱛᱚᱵᱮ ᱟᱹᱱᱤᱡ ᱟᱢ ᱚᱸᱰᱮᱢ ᱧᱟᱢᱟ᱾ ᱟᱨ ᱵᱟᱠᱷᱟᱡ ᱟᱹᱣᱲᱤ ᱯᱟᱹᱛᱷᱟᱹᱣᱲᱤᱢ ᱥᱮᱸᱫᱽᱨᱟᱭᱟ, ᱟᱢ ᱫᱚ ᱵᱟᱢ ᱧᱟᱢᱟ᱾ ᱛᱮᱦᱮᱧ ᱢᱟᱱᱣᱟ ᱡᱤᱭᱚᱱ ᱟᱹᱰᱤ ᱟᱭᱢᱟ ᱩᱛᱟᱹᱨ ᱵᱟᱹᱲᱤᱡᱟᱜ ᱠᱚᱛᱮ ᱯᱮᱨᱮᱡ ᱠᱟᱱᱟ᱾ ᱛᱤᱦᱤᱧ ᱨᱮᱭᱟᱜ, ᱢᱮᱛᱟᱜ ᱢᱮ, ᱱᱚᱜᱼᱚᱭ 2024 ᱨᱮᱭᱟᱜ ᱱᱚᱣᱟ ᱟᱹᱛ ᱟᱨ ᱚᱠᱛᱮ ᱨᱮ, ᱱᱚᱣᱟ ᱥᱚᱢᱚᱭ ᱨᱮ, ᱢᱮᱛᱟᱜ ᱢᱮ, ᱱᱚᱣᱟ ᱡᱟᱢᱟᱱᱟ ᱨᱮ ᱫᱷᱟᱹᱨᱛᱤ ᱵᱚᱱ ᱧᱮᱞᱟ, ᱛᱤᱦᱤᱧ ᱢᱟᱱᱣᱟ ᱠᱚᱣᱟᱜ ᱨᱟᱦᱟᱱ ᱥᱟᱦᱟᱱ ᱛᱤᱦᱤᱧ ᱵᱚᱱ ᱧᱮᱞᱟ, ᱟᱨ ᱢᱟᱱᱣᱟ ᱠᱚᱣᱟᱜ ᱟᱹᱨᱤᱪᱟᱹᱞᱤ ᱵᱚᱱ ᱧᱮᱞᱟ, ᱟᱨ ᱱᱩᱱ ᱢᱟᱨᱟᱝ ᱵᱷᱤᱲ ᱵᱷᱟᱲᱟᱠᱟ ᱫᱷᱟᱹᱨᱛᱤ ᱨᱮ ᱟᱹᱰᱤ ᱟᱭᱢᱟ ᱩᱛᱟᱹᱨ ᱵᱩᱡᱩᱜ ᱵᱩᱡᱩᱜ ᱢᱟᱱᱣᱟ ᱢᱮᱱᱟᱜ ᱠᱚᱣᱟ᱾ ᱛᱤᱦᱤᱧ ᱦᱟᱹᱱᱤ ᱦᱚᱸ ᱟᱡ ᱞᱟᱹᱜᱤᱫ ᱮ ᱠᱚᱭ ᱡᱚᱝ ᱠᱟᱱᱟ, ᱦᱟᱹᱱᱤ ᱦᱚᱸ ᱟᱡ ᱞᱟᱹᱜᱤᱫ ᱮ ᱥᱮᱸᱫᱽᱨᱟ ᱡᱚᱝ ᱠᱟᱱᱟ, ᱦᱟᱹᱱᱤ ᱦᱚᱸ ᱦᱟᱸᱰᱮ ᱴᱷᱚᱜ ᱴᱷᱚᱜ ᱫᱟ ᱟᱭᱟᱜ ᱡᱤᱭᱚᱱ ᱨᱮ ᱧᱟᱢ ᱞᱟᱹᱜᱤᱫ᱾ ᱢᱮᱱᱠᱷᱟᱱ ᱪᱮᱫ ᱠᱚ ᱧᱟᱢ ᱫᱟ? ᱢᱤᱫᱴᱮᱡ ᱢᱚᱡᱽ ᱢᱚᱛᱞᱚᱵ ᱟᱛᱮᱫ ᱛᱤᱦᱤᱧ ᱠᱚᱭ ᱦᱩᱭᱩᱜᱼᱟ, ᱢᱤᱫᱴᱮᱡ ᱢᱚᱡᱽ ᱢᱚᱛᱞᱚᱵ ᱟᱛᱮᱫ ᱛᱤᱦᱤᱧ ᱥᱮᱸᱫᱽᱨᱟᱭ ᱦᱩᱭᱩᱜᱼᱟ, ᱢᱤᱫᱴᱮᱡ ᱢᱚᱡᱽ ᱢᱚᱛᱞᱚᱵ ᱟᱛᱮᱫ ᱴᱷᱚᱜ ᱴᱷᱚᱜ ᱦᱩᱭᱩᱜᱼᱟ᱾ ᱛᱤᱦᱤᱧ ᱵᱤᱥᱣᱟᱹᱥ ᱟᱨ ᱚᱱᱟ ᱠᱚᱨᱢᱚ ᱵᱟᱹᱱᱩᱜ ᱛᱮ ᱛᱤᱦᱤᱧ ᱟᱹᱣᱲᱤ ᱯᱟᱹᱛᱷᱟᱹᱣᱲᱤ ᱠᱚ ᱥᱮᱸᱫᱽᱨᱟᱭᱮᱫᱟ ᱟᱨ ᱵᱟᱠᱚ ᱧᱟᱢ ᱮᱫᱟ᱾ ᱟᱨ ᱚᱱᱠᱟ ᱞᱮᱠᱟᱛᱮ ᱜᱟᱛᱮ ᱠᱚᱣᱟᱜ ᱥᱚᱝᱜᱟᱛᱤ ᱛᱮ, ᱜᱟᱛᱮ ᱠᱚᱣᱟᱜ ᱵᱟᱹᱲᱤᱡ ᱟᱹᱭᱩᱨ ᱛᱮ, ᱚᱠᱟ ᱨᱮᱫᱚ ᱥᱟᱹᱨᱤᱭᱟᱜ ᱵᱟᱹᱱᱩᱜ, ᱚᱠᱟ ᱨᱮᱫᱚ ᱢᱚᱡᱽ ᱠᱟᱛᱷᱟ ᱵᱟᱹᱱᱩᱜ, ᱚᱱᱠᱟ ᱞᱮᱠᱟᱛᱮ ᱦᱚᱨ ᱠᱷᱚᱡ ᱠᱚ, ᱢᱚᱡᱟᱜ ᱦᱚᱨ ᱠᱷᱚᱡ ᱠᱚ ᱵᱷᱟᱴᱠᱟᱜ ᱠᱟᱱᱟ ᱟᱨ ᱵᱟᱹᱲᱤᱡ ᱥᱮᱫ ᱠᱚ ᱪᱟᱞᱟᱜ ᱠᱟᱱᱟ᱾ ᱛᱮᱦᱮᱧ ᱟᱵᱚᱣᱟᱜ ᱡᱤᱭᱚᱱ ᱨᱮᱫᱚ ᱤᱥᱥᱚᱨᱟᱜ ᱠᱟᱛᱷᱟ ᱠᱚᱛᱮ ᱡᱩᱫᱤ ᱫᱩᱞᱟᱹᱲᱤᱭᱟᱹ ᱵᱚᱭᱦᱟ ᱢᱤᱥᱨᱟ ᱛᱮᱦᱮᱧ ᱤᱥᱥᱚᱨᱟᱜ ᱠᱟᱛᱷᱟ ᱠᱚᱛᱮ ᱟᱢ ᱯᱩᱨᱩᱱ ᱠᱟᱛᱮᱡ, ᱟᱢ ᱫᱤᱱᱟᱹᱢ ᱫᱤᱱ ᱟᱸᱡᱚᱢ ᱠᱟᱛᱮᱡ, ᱟᱢᱟᱜ ᱢᱚᱱ ᱚᱱᱛᱚᱨ ᱨᱮ ᱫᱚᱦᱚ ᱠᱟᱛᱮᱡ, ᱡᱩᱫᱤ ᱟᱢ ᱢᱤᱫ ᱢᱚᱱ ᱛᱮᱢ ᱠᱚᱭᱮᱫ ᱠᱟᱱ ᱠᱷᱟᱡ, ᱟᱢ ᱫᱚᱢ ᱮᱢ ᱦᱚᱪᱚᱜ ᱠᱟᱱᱟ, ᱟᱢ ᱫᱚᱢ ᱮᱢ ᱦᱚᱪᱚᱜ ᱠᱟᱱᱟ᱾ ᱡᱩᱫᱤ ᱟᱢᱟᱜ ᱪᱟᱥ ᱞᱟᱹᱜᱤᱫ ᱦᱚᱸ ᱟᱢᱮᱢ ᱠᱚᱭᱮᱫ ᱠᱟᱱ ᱠᱷᱟᱡ, ᱤᱥᱥᱚᱨ ᱵᱟᱵᱟ ᱥᱟᱹᱦᱤ ᱥᱚᱢᱚᱭ ᱨᱮ ᱟᱹᱛ ᱟᱨ ᱚᱠᱛᱮ ᱨᱮ ᱟᱢ ᱥᱮᱨᱢᱟ ᱠᱷᱚᱡ ᱫᱟᱜ ᱮ ᱮᱢᱟᱢ ᱠᱟᱱᱟ ᱟᱨ ᱟᱢᱟᱜ ᱪᱟᱥ ᱠᱚᱫᱚ ᱦᱩᱭᱩᱜ ᱠᱟᱱᱟ᱾ ᱟᱢᱮᱢ ᱠᱚᱭ ᱫᱟ ᱟᱨ ᱟᱢ ᱫᱚ ᱟᱹᱠᱤᱞ ᱟᱨ ᱵᱩᱫᱽᱫᱷᱤᱢ ᱦᱟᱢᱮᱴ ᱡᱚᱝ ᱠᱟᱱᱟ ᱟᱨ ᱚᱱᱠᱟ ᱞᱮᱠᱟᱛᱮᱢ ᱯᱟᱲᱦᱟᱣ ᱫᱟ, ᱚᱱᱠᱟ ᱞᱮᱠᱟᱛᱮ ᱟᱹᱠᱤᱞ ᱵᱩᱫᱽᱫᱷᱤ ᱦᱮᱡ ᱟᱢ ᱠᱟᱱᱟ ᱟᱨ ᱟᱢ ᱫᱚ ᱟᱢᱟᱜ ᱠᱟᱹᱢᱤ ᱧᱟᱢ ᱞᱟᱹᱜᱤᱫ ᱟᱨ ᱢᱚᱡᱽ ᱠᱟᱹᱢᱤ ᱨᱮ ᱫᱩᱲᱩᱵᱚᱜ ᱞᱟᱹᱜᱤᱫ ᱟᱢ ᱫᱚ ᱚᱱᱟᱢ ᱪᱤᱠᱟᱹᱭᱮᱫᱟ, ᱥᱮᱸᱫᱽᱨᱟ ᱵᱟᱲᱟᱭᱮᱫᱟ, ᱚᱱᱟᱢ ᱧᱟᱢ ᱫᱟ᱾ ᱪᱮᱫᱟᱜ ᱛᱮ ᱚᱸᱰᱮ ᱢᱮᱦᱱᱚᱛ ᱫᱟ ᱟᱢ᱾ ᱢᱟᱲᱟᱝ ᱨᱮ ᱪᱮᱫ ᱮᱢ ᱪᱤᱠᱟᱹᱭᱮᱫᱟ? ᱚᱸᱰᱮ ᱚᱞᱚᱜ ᱯᱟᱲᱦᱟᱜ ᱪᱮᱫ ᱞᱟᱹᱜᱤᱫ ᱟᱢ ᱫᱚ ᱤᱥᱥᱚᱨ ᱴᱷᱮᱱ ᱠᱷᱚᱱ ᱟᱹᱠᱤᱞ ᱟᱨ ᱵᱩᱫᱽᱫᱷᱤᱢ ᱠᱷᱚᱡᱚᱜ ᱠᱟᱱᱟ ᱟᱨ ᱚᱱᱠᱟ ᱞᱮᱠᱟᱛᱮ ᱟᱢᱮᱢ ᱧᱟᱢ ᱫᱟ᱾ ᱟᱨ ᱴᱷᱚᱜ ᱴᱷᱚᱜ ᱮᱫ ᱠᱟᱱ ᱠᱷᱟᱡ ᱟᱢᱟᱜ ᱡᱤᱭᱚᱱ ᱨᱮ ᱞᱟᱹᱜᱤᱫ ᱡᱷᱤᱡᱩᱜ ᱠᱟᱱᱟ, ᱥᱤᱧ ᱟᱠᱟᱱ ᱫᱩᱣᱟᱹᱨ ᱠᱚ ᱡᱷᱤᱡᱩᱜ ᱠᱟᱱᱟ᱾ ᱢᱮᱛᱟᱜ ᱢᱮ ᱱᱚᱰᱮ ᱫᱚ ᱛᱤᱦᱤᱧ ᱱᱚᱣᱟ ᱯᱟᱴ ᱨᱮ, ᱱᱚᱣᱟ ᱠᱟᱹᱞᱤ ᱨᱮᱫᱚ ᱯᱩᱥᱴᱟᱹᱜ ᱠᱟᱱᱟ ᱛᱤᱦᱤᱧ ᱟᱵᱚ ᱢᱟᱱᱣᱟ ᱡᱤᱭᱚᱱ ᱨᱮ ᱠᱚᱭ ᱞᱟᱹᱜᱤᱫ, ᱮᱢ ᱦᱚᱪᱚᱜ ᱞᱟᱹᱜᱤᱫ ᱫᱚ, ᱟᱨ ᱧᱟᱢ ᱞᱟᱹᱜᱤᱫ ᱫᱚ, ᱟᱨ ᱡᱷᱤᱡ ᱦᱚᱪᱚᱜ ᱞᱟᱹᱜᱤᱫ ᱫᱚ ᱛᱮᱦᱮᱧ ᱟᱵᱚ ᱢᱮᱦᱱᱚᱛ ᱦᱩᱭᱩᱜ ᱛᱟᱵᱚᱱᱟ, ᱠᱚᱨᱢᱚ ᱦᱩᱭᱩᱜᱼᱟ᱾ ᱚᱱᱟ ᱠᱚᱨᱢᱚ ᱵᱮᱜᱚᱨ ᱛᱮ ᱟᱵᱚᱣᱟᱜ ᱡᱚᱛᱚ ᱢᱮᱦᱱᱚᱛ ᱫᱚ ᱟᱹᱣᱲᱤᱭᱟᱜᱚᱜᱼᱟ᱾ ᱚᱱᱟ ᱠᱚᱨᱢᱚᱭ ᱦᱩᱭᱩᱜᱼᱟ, ᱚᱱᱟ ᱢᱮᱦᱱᱚᱛ ᱢᱮ ᱚᱱᱠᱟ ᱞᱮᱠᱟ ᱠᱟᱛᱮᱡ, ᱛᱚᱵᱮ ᱟᱹᱱᱤᱡ ᱟᱢᱟᱜ ᱫᱚ ᱯᱩᱨᱟᱹᱜᱼᱟ᱾ ᱧᱟᱢ ᱵᱚᱱ ᱵᱤᱥᱣᱟᱹᱥ ᱛᱮ ᱫᱷᱟᱹᱨᱛᱤ ᱨᱮ ᱡᱤᱛᱟᱹᱣ᱾ ᱡᱩᱫᱤ ᱛᱮᱦᱮᱧᱮᱢ ᱵᱤᱥᱣᱟᱹᱥ ᱞᱮᱱᱠᱷᱟᱡ ᱫᱷᱟᱹᱨᱛᱤ ᱨᱮ ᱡᱤᱛᱟᱹᱣᱮᱢ ᱧᱟᱢᱟ᱾ ᱵᱤᱥᱣᱟᱹᱥ ᱟᱨ ᱚᱱᱟ ᱞᱮᱠᱟ ᱠᱟᱹᱢᱤ, ᱚᱸᱰᱮ ᱠᱟᱹᱢᱤ ᱛᱤᱱᱟᱹᱜ ᱡᱟᱹᱨᱩᱲᱟᱜ ᱠᱟᱱᱟ᱾ ᱯᱟᱹᱦᱤᱞ ᱡᱚᱦᱚᱱ 5 ᱦᱟᱹᱴᱤᱧ ᱟᱨ 4 ᱠᱟᱹᱞᱤ ᱵᱚᱱ ᱯᱟᱲᱦᱟᱣᱟ, ᱚᱸᱰᱮᱭ ᱢᱮᱱᱫᱟ, ᱮᱱᱛᱮ ᱡᱟᱦᱟᱱᱟᱜ ᱜᱮ ᱤᱥᱥᱚᱨ ᱠᱷᱚᱱ ᱡᱟᱱᱟᱢ ᱠᱟᱱ, ᱚᱱᱟ ᱫᱚ ᱫᱷᱟᱹᱨᱛᱤᱭᱮ ᱵᱷᱟᱜᱟᱣ ᱮᱫᱟ, ᱟᱨ ᱱᱚᱣᱟ ᱜᱮ ᱡᱤᱛ ᱫᱚ, ᱚᱠᱟᱴᱟᱜ ᱫᱷᱟᱹᱨᱛᱤᱭᱮ ᱵᱷᱟᱜᱟᱣ ᱟᱠᱟᱫ, ᱟᱵᱚᱣᱟᱜ ᱵᱤᱥᱣᱟᱹᱥ ᱜᱮ᱾ ᱛᱤᱦᱤᱧ ᱤᱥᱥᱚᱨ ᱨᱮ ᱵᱤᱥᱣᱟᱹᱥ ᱠᱟᱛᱮ ᱡᱩᱫᱤ ᱟᱢᱮᱢ ᱠᱟᱹᱢᱤᱭᱮᱫ ᱠᱟᱱ ᱠᱷᱟᱡ, ᱫᱷᱟᱹᱨᱛᱤ ᱨᱮᱭᱟᱜ ᱚᱠᱟ ᱟᱠᱚᱴᱟᱜ ᱠᱚ ᱛᱟᱦᱮᱱ ᱠᱟᱱ, ᱯᱨᱚᱛᱮᱠ ᱢᱟᱱᱣᱟ ᱡᱤᱭᱚᱱ ᱨᱮ ᱛᱤᱦᱤᱧ ᱟᱹᱰᱤ ᱟᱭᱢᱟ ᱩᱛᱟᱹᱨ ᱟᱠᱚᱴᱟᱜ ᱠᱚ ᱢᱮᱱᱟᱜᱼᱟ᱾ ᱪᱮᱫ ᱪᱚ ᱮᱴᱠᱮᱴᱚᱬᱮ ᱛᱟᱦᱮᱱ ᱠᱟᱱᱟ, ᱪᱮᱫ ᱠᱚᱪᱚ ᱨᱩᱠᱟᱣᱟᱴ ᱛᱟᱦᱮᱱ ᱠᱟᱱᱟ᱾ ᱟᱫᱚ ᱚᱱᱟ ᱫᱚ ᱤᱧ ᱵᱟᱹᱧ ᱵᱟᱰᱟᱭᱟ, ᱢᱮᱱᱠᱷᱟᱱ ᱛᱤᱦᱤᱧ ᱵᱟᱰᱟᱭᱚᱜ ᱠᱟᱱᱟ, ᱱᱚᱣᱟ ᱫᱷᱟᱹᱨᱛᱤ ᱨᱮᱭᱟᱜ ᱨᱟᱦᱟᱱ ᱥᱟᱦᱟᱱ ᱛᱮ ᱵᱟᱰᱟᱭᱚᱜ ᱠᱟᱱᱟ, ᱱᱚᱣᱟ ᱫᱷᱟᱹᱨᱛᱤ ᱨᱮᱭᱟᱜ ᱟᱹᱨᱤᱪᱟᱹᱞᱤ ᱛᱮ ᱵᱟᱰᱟᱭᱚᱜ ᱠᱟᱱᱟ, ᱱᱚᱣᱟ ᱫᱷᱟᱹᱨᱛᱤ ᱨᱮᱭᱟᱜ ᱚᱠᱟ ᱛᱤᱦᱤᱧ ᱜᱩᱱ ᱠᱚᱛᱮ ᱵᱟᱰᱟᱭᱚᱜ ᱠᱟᱱᱟ, ᱛᱤᱦᱤᱧ ᱢᱤᱢᱤᱫ ᱢᱟᱱᱣᱟᱣᱟᱜ ᱡᱤᱭᱚᱱ ᱨᱮ ᱟᱠᱚᱴᱟᱜ ᱢᱮᱱᱟᱜᱼᱟ, ᱩᱱᱤ ᱨᱩᱠᱟᱣᱟᱴ ᱢᱮᱱᱟᱜᱼᱟ᱾ ᱟᱨ ᱚᱱᱟ ᱠᱷᱚᱱ ᱵᱷᱟᱜᱟᱣ ᱞᱟᱹᱜᱤᱫ, ᱚᱱᱟ ᱨᱩᱠᱟᱣᱟᱴ ᱠᱚᱫᱚ ᱵᱷᱟᱜᱟᱣ ᱞᱟᱹᱜᱤᱫ ᱛᱮᱦᱮᱧ ᱵᱤᱥᱣᱟᱹᱥ ᱟᱨ ᱚᱱᱠᱟ ᱞᱮᱠᱟ ᱠᱚᱨᱢ ᱡᱟᱹᱨᱩᱲᱟ᱾ ᱢᱮᱛᱟᱜ ᱢᱮ ᱚᱱᱠᱟ ᱞᱮᱠᱟ ᱢᱮᱦᱱᱚᱛ ᱡᱟᱹᱨᱩᱲᱟ ᱟᱨ ᱚᱱᱠᱟ ᱢᱤᱫ ᱵᱤᱥᱣᱟᱹᱥ ᱠᱟᱛᱮ ᱢᱮᱦᱱᱚᱛ ᱡᱟᱹᱨᱩᱲᱟ᱾ ᱮᱱᱛᱮᱫ ᱛᱮᱦᱮᱧ ᱡᱩᱫᱤ ᱟᱢᱨᱮ ᱵᱤᱥᱣᱟᱹᱥ ᱦᱚᱸ ᱵᱟᱹᱱᱩᱜ ᱠᱷᱟᱡ, ᱩᱱᱤ ᱤᱥᱥᱚᱨᱟᱜ ᱫᱩᱞᱟᱹᱲ ᱫᱚ ᱟᱢ ᱵᱟᱢ ᱧᱟᱢ ᱫᱟᱲᱮᱭᱟᱜᱼᱟ᱾ ᱤᱥᱥᱚᱨ ᱫᱚ ᱦᱟᱸᱰᱮ ᱱᱟᱰᱮ ᱥᱮᱸᱫᱽᱨᱟ ᱠᱟᱛᱮ, ᱟᱹᱣᱲᱤ ᱯᱟᱹᱛᱷᱟᱹᱣᱲᱤ ᱥᱮᱸᱫᱽᱨᱟ ᱠᱟᱛᱮ, ᱡᱟᱦᱟᱸ ᱛᱤᱱᱟᱹᱜ ᱟᱢ ᱫᱟᱲᱮ ᱥᱟᱢᱟᱝ ᱠᱟᱛᱮ, ᱡᱟᱦᱟᱸ ᱛᱤᱱᱟᱹᱜ ᱟᱢ ᱫᱟᱱ ᱮᱢ ᱠᱟᱛᱮ, ᱡᱩᱫᱤ ᱟᱢᱟᱜ ᱢᱚᱱ ᱨᱮ ᱵᱤᱥᱣᱟᱹᱥ ᱵᱟᱹᱱᱩᱜ ᱠᱷᱟᱡ, ᱵᱟᱝ ᱫᱚ ᱤᱥᱥᱚᱨ ᱥᱮᱫ ᱠᱷᱚᱱ ᱵᱩᱜᱤᱭᱟᱜ ᱮᱢ ᱧᱟᱢᱮᱫ ᱠᱟᱱ, ᱵᱟᱝ ᱫᱚ ᱤᱥᱥᱚᱨ ᱥᱮᱫ ᱠᱷᱚᱱ ᱵᱷᱚᱨ ᱮᱢ ᱧᱟᱢᱮᱫ ᱠᱟᱱ, ᱵᱟᱝ ᱫᱚ ᱥᱩᱞᱩᱠ ᱱᱤᱨᱟᱹᱭ ᱡᱤᱭᱚᱱ ᱛᱟᱦᱮᱱ ᱠᱟᱱ ᱛᱟᱢ, ᱛᱤᱦᱤᱧ ᱟᱢ ᱫᱚ ᱤᱥᱥᱚᱨ ᱨᱮ ᱵᱤᱥᱣᱟᱹᱥ ᱠᱟᱛᱮ ᱚᱱᱠᱟ ᱠᱟᱹᱢᱤ ᱦᱩᱭᱩᱜ ᱛᱟᱢᱟ᱾ ᱛᱚᱵᱮ ᱟᱢᱟᱜ ᱡᱤᱭᱚᱱ ᱞᱟᱹᱜᱤᱫ ᱚᱠᱟ ᱠᱚ ᱡᱟᱹᱨᱩᱲᱟᱜ ᱠᱟᱱ, ᱚᱱᱟ ᱡᱤᱛᱟᱹᱣ ᱥᱮ ᱫᱷᱟᱹᱨᱛᱤ ᱨᱮᱭᱟᱜ ᱚᱱᱟ ᱟᱠᱚᱴᱟᱜ ᱠᱚ ᱵᱷᱟᱜᱟᱣ ᱨᱮᱭᱟᱜ ᱫᱟᱲᱮ ᱮᱢᱟᱣᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱡᱟᱹᱨᱩᱲ ᱠᱟᱱᱟ, ᱛᱮᱦᱮᱧ ᱟᱵᱚ ᱠᱚ ᱦᱩᱫᱤᱥ ᱡᱟᱹᱨᱩᱲ ᱠᱟᱱᱟ᱾ ᱛᱮᱦᱮᱧ ᱱᱩᱱᱟᱹᱜ ᱢᱟᱨᱟᱝ ᱫᱷᱟᱹᱨᱛᱤ ᱨᱮ ᱤᱥᱥᱚᱨ ᱢᱚᱡᱽ ᱦᱩᱫᱤᱥ ᱠᱚᱭ ᱮᱢ ᱠᱟᱜ ᱢᱮᱭᱟ, ᱟᱢᱟᱜ ᱦᱩᱫᱤᱥ ᱨᱮᱭᱟᱜ ᱫᱟᱲᱮ ᱠᱚᱭ ᱮᱢ ᱠᱟᱜ ᱢᱮᱭᱟ, ᱚᱱᱟ ᱦᱩᱫᱤᱥ ᱫᱚ ᱢᱚᱡᱟᱜ ᱥᱮᱫ ᱦᱩᱫᱤᱥ ᱢᱮ ᱟᱨ ᱟᱢᱟᱜ ᱡᱤᱭᱚᱱ ᱨᱮ ᱠᱟᱹᱢᱤᱭ ᱢᱮ, ᱢᱮᱦᱱᱚᱛ ᱢᱮ ᱟᱨ ᱤᱥᱥᱚᱨ ᱥᱮᱫ ᱞᱟᱦᱟᱜ ᱢᱮ ᱟᱨ ᱤᱥᱥᱚᱨᱟᱜ ᱚᱱᱟ ᱫᱷᱟᱹᱨᱛᱤ, ᱤᱥᱥᱚᱨ ᱥᱮᱫ ᱠᱷᱚᱱ ᱵᱷᱚᱨ ᱟᱛᱟᱝ ᱡᱚᱝ ᱢᱮ ᱟᱨ ᱫᱷᱟᱹᱨᱛᱤ ᱨᱮᱭᱟᱜ ᱚᱠᱟ ᱟᱠᱚᱴᱟᱜ ᱠᱚ ᱯᱨᱚᱛᱮᱠ ᱢᱟᱱᱣᱟᱣᱟᱜ ᱡᱤᱭᱚᱱ ᱨᱮ, ᱯᱟᱥᱮᱡ ᱟᱢᱟᱜ ᱡᱤᱭᱚᱱ ᱨᱮᱦᱚᱸ ᱪᱮᱫ ᱪᱚ ᱪᱮᱫ ᱟᱠᱚᱴᱟᱜ ᱠᱚ ᱢᱮᱱᱟᱜᱼᱟ, ᱯᱟᱥᱮᱡ ᱚᱱᱮ ᱨᱩᱣᱟᱹ ᱦᱟᱹᱥᱩ, ᱯᱟᱥᱮᱡ ᱜᱷᱟᱨᱚᱸᱡᱽ ᱨᱮ ᱚᱱᱟ ᱵᱮᱥᱩᱞᱩᱠ, ᱯᱟᱥᱮᱡ ᱚᱱᱮ ᱜᱷᱟᱨᱚᱸᱡᱽ ᱨᱮ ᱦᱮᱞᱢᱮᱞ ᱵᱟᱹᱱᱩᱜᱼᱟ, ᱯᱟᱥᱮᱡ ᱨᱮᱸᱜᱮᱡ ᱛᱮᱛᱟᱝ, ᱟᱨ ᱯᱟᱥᱮᱡ ᱚᱱᱠᱟ ᱞᱮᱠᱟᱱᱟᱜ ᱪᱮᱫ ᱠᱚᱪᱚ ᱟᱭᱢᱟ ᱨᱚᱠᱚᱢ ᱫᱷᱟᱨᱟ ᱛᱮ, ᱠᱟᱹᱴᱤᱡ ᱠᱟᱹᱴᱤᱡᱟᱜ ᱥᱮ ᱞᱟᱹᱴᱩ ᱞᱟᱹᱴᱩᱣᱟᱜ, ᱡᱚᱛᱚ ᱨᱚᱠᱚᱢᱟᱜ ᱛᱮ ᱟᱠᱚᱴ ᱦᱤᱡᱩᱜ ᱠᱟᱱᱟ ᱟᱢᱟᱜ ᱡᱤᱭᱚᱱ ᱨᱮ, ᱟᱨ ᱚᱱᱠᱟ ᱞᱮᱠᱟᱛᱮ ᱟᱢ ᱫᱚ ᱚᱱᱟ ᱵᱟᱢ ᱨᱚᱠᱟᱣ ᱫᱟᱲᱮᱭᱟᱜ ᱠᱟᱱᱟ᱾ ᱛᱮᱦᱮᱧ ᱟᱢ ᱨᱮ ᱵᱤᱥᱣᱟᱹᱥ ᱦᱩᱭᱩᱜ ᱡᱟᱹᱨᱩᱲ ᱠᱟᱱᱟ, ᱟᱢ ᱨᱮ ᱠᱟᱹᱢᱤ ᱦᱩᱭᱩᱜ ᱡᱟᱹᱨᱩᱲ ᱠᱟᱱᱟ᱾ ᱟᱫᱚ ᱠᱟᱹᱢᱤ ᱫᱚ ᱪᱮᱫ ᱞᱮᱠᱟ? ᱡᱚᱛᱚᱣᱟᱜ ᱢᱚᱱ ᱢᱤᱫ ᱦᱩᱭᱩᱜ ᱡᱟᱹᱨᱩᱲ ᱠᱟᱱᱟ᱾ ᱟᱨ ᱡᱚᱛᱚ ᱠᱚ ᱢᱚᱱ ᱢᱤᱫ ᱠᱟᱛᱮ ᱤᱥᱥᱚᱨ ᱴᱷᱮᱡ ᱟᱵᱚ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱷᱟᱡ, ᱤᱥᱥᱚᱨ ᱫᱚ ᱢᱤᱫᱴᱮᱡ ᱫᱟᱲᱮ ᱮᱢᱚᱜᱼᱟ᱾ ᱟᱨ ᱚᱱᱟ ᱚᱠᱟ ᱟᱠᱚᱴᱟᱜ ᱠᱟᱱ ᱟᱵᱚᱣᱟᱜ ᱡᱤᱭᱚᱱ ᱨᱮ, ᱢᱟᱱᱣᱟ ᱡᱤᱭᱚᱱ ᱨᱮ, ᱚᱱᱟ ᱠᱷᱚᱡ ᱞᱟᱹᱲᱦᱟᱹᱭ ᱞᱟᱹᱜᱤᱫ, ᱚᱱᱟ ᱛᱤᱸᱜᱩ ᱫᱟᱨᱟᱢ ᱞᱟᱹᱜᱤᱫ ᱫᱟᱲᱮ ᱮᱢᱚᱜᱼᱟ᱾ ᱛᱤᱦᱤᱧ ᱟᱵᱚᱣᱟᱜ ᱡᱤᱭᱚᱱ ᱫᱚ ᱟᱹᱰᱤ ᱫᱟᱢᱟᱱᱟᱜ ᱡᱤᱭᱚᱱ ᱠᱟᱱᱟ᱾ ᱛᱤᱦᱤᱧ ᱡᱟᱦᱟᱸ ᱴᱷᱟᱹᱭ ᱠᱷᱚᱡ ᱜᱮ, ᱡᱟᱦᱟᱸ ᱡᱟᱭᱜᱟ ᱠᱷᱚᱡ ᱜᱮ ᱛᱤᱦᱤᱧ ᱱᱚᱣᱟ ᱵᱷᱤᱰᱤᱭᱳ ᱟᱢ ᱯᱟᱹᱦᱤᱞ ᱫᱷᱚᱢᱮᱢ ᱧᱮᱞ ᱮᱫᱟ, ᱢᱟ ᱤᱥᱥᱚᱨᱟᱜ ᱠᱟᱛᱷᱟ ᱨᱮ ᱦᱩᱫᱤᱥ ᱜᱟᱱᱰᱚᱱ ᱢᱮ᱾ ᱟᱢ ᱦᱚᱸ ᱟᱹᱰᱤ ᱡᱟᱹᱨᱩᱲᱟᱜ ᱠᱟᱱᱟᱢ ᱤᱥᱥᱚᱨ ᱱᱚᱡᱚᱨ ᱨᱮ᱾ ᱪᱮᱫ ᱞᱮᱠᱟ ᱛᱤᱦᱤᱧ ᱟᱨ ᱢᱤᱢᱤᱫ ᱢᱟᱱᱣᱟ ᱠᱚ ᱱᱚᱣᱟ ᱫᱷᱟᱹᱨᱛᱤ ᱨᱮ ᱤᱥᱥᱚᱨ ᱫᱚᱭ ᱵᱟᱪᱷᱟᱣ ᱟᱠᱟᱫ ᱠᱚᱣᱟ, ᱩᱱᱠᱩ ᱞᱮᱠᱟᱜᱮ ᱟᱢ ᱟᱹᱰᱤ ᱡᱟᱹᱨᱩᱲᱤᱡ ᱠᱟᱱᱟᱢ ᱤᱥᱥᱚᱨ ᱱᱚᱡᱚᱨ ᱨᱮ᱾ ᱟᱨ ᱤᱥᱥᱚᱨ ᱦᱚᱸᱭ ᱢᱮᱱᱫᱟ, ᱟᱢ ᱞᱟᱹᱜᱤᱫ ᱛᱮ ᱟᱹᱰᱤ ᱟᱭᱢᱟ ᱩᱛᱟᱹᱨ ᱛᱮᱦᱮᱧ ᱱᱚᱣᱟ ᱫᱷᱟᱹᱨᱛᱤ ᱨᱮ ᱠᱟᱹᱢᱤ ᱨᱮᱭᱟᱜ ᱟᱹᱛ ᱟᱨ ᱚᱠᱛᱮ ᱤᱢᱟᱹᱧ ᱢᱮ, ᱟᱢᱟᱜ ᱡᱤᱭᱚᱱ ᱨᱮ ᱤᱧ ᱴᱷᱟᱹᱭ ᱤᱢᱟᱹᱧ ᱢᱮ, ᱟᱨ ᱟᱢᱟᱜ ᱡᱤᱭᱚᱱ ᱨᱮ ᱡᱮᱢᱚᱱ ᱤᱧ ᱠᱟᱹᱢᱤ ᱫᱟᱲᱮᱭᱟᱜ᱾ ᱟᱫᱚ ᱚᱱᱟ ᱞᱟᱹᱜᱤᱫ ᱪᱮᱫ ᱮ ᱧᱮᱞ ᱮᱫᱟ? ᱟᱵᱚᱣᱟᱜ ᱵᱤᱥᱣᱟᱹᱥ, ᱟᱵᱚᱣᱟᱜ ᱚᱱᱟ ᱢᱚᱡᱽ ᱠᱟᱹᱢᱤ ᱠᱚᱭ ᱧᱮᱞ ᱮᱫᱟ᱾ ᱛᱮᱦᱮᱧ ᱟᱵᱚᱣᱟᱜ ᱢᱮᱦᱱᱚᱛ ᱵᱮᱜᱚᱨ ᱛᱮ, ᱟᱵᱚᱣᱟᱜ ᱢᱮᱦᱱᱚᱛ ᱵᱮᱜᱚᱨ ᱛᱮ ᱟᱵᱚᱣᱟᱜ ᱚᱱᱟ ᱵᱤᱥᱣᱟᱹᱥ ᱦᱚᱸ ᱟᱹᱣᱲᱤᱭᱟᱜ ᱜᱮᱭᱟ᱾ ᱡᱤᱣᱤ ᱵᱮᱜᱚᱨ ᱛᱮ ᱦᱚᱲᱢᱚ ᱫᱚ ᱜᱚᱡ ᱜᱮᱭᱟ᱾ ᱡᱮᱢᱚᱱ ᱵᱟᱭᱵᱮᱞ ᱨᱮ ᱥᱚᱥᱛᱚᱨ ᱨᱮ ᱢᱮᱱᱫᱟ, ᱢᱮᱱᱫᱟᱭ, ᱡᱤᱣᱤ ᱵᱮᱜᱚᱨ ᱛᱮ ᱦᱚᱲᱢᱚ ᱦᱚᱸ ᱜᱚᱡ ᱜᱮᱭᱟ᱾ ᱧᱟᱢ ᱟᱵᱚᱱ ᱡᱟᱠᱚᱵᱟᱜ ᱪᱤᱴᱷᱤ ᱫᱚᱥᱟᱨ ᱦᱟᱹᱴᱤᱧ, ᱯᱟᱲᱦᱟᱣ ᱛᱮᱫ ᱫᱚ 26 ᱠᱟᱹᱞᱤ, ᱚᱸᱰᱮᱭ ᱢᱮᱱᱫᱟ, ᱮᱱᱛᱮ ᱪᱮᱫ ᱞᱮᱠᱟ ᱦᱚᱲᱢᱚ ᱫᱚ ᱡᱤᱣᱤ ᱵᱮᱜᱚᱨ ᱛᱮ ᱜᱚᱡ ᱜᱮᱭᱟ, ᱚᱱᱠᱟ ᱜᱮ ᱵᱤᱥᱣᱟᱹᱥ ᱦᱚᱸ ᱠᱟᱹᱢᱤ ᱠᱚ ᱵᱮᱜᱚᱨ ᱛᱮ ᱜᱚᱡ ᱜᱮᱭᱟ᱾ ᱢᱮᱱᱫᱟᱭ, ᱪᱮᱫ ᱞᱮᱠᱟ ᱦᱚᱲᱢᱚ ᱦᱚᱸ ᱡᱩᱫᱤ ᱱᱩᱱᱟᱹᱜ ᱟᱹᱰᱤ ᱢᱚᱡᱽ ᱢᱩᱴᱷᱟᱹᱱ ᱦᱚᱲᱢᱚ ᱦᱮᱱᱟᱜ ᱛᱤᱧᱟᱹ, ᱟᱹᱰᱤ ᱫᱟᱲᱮ ᱥᱚᱠᱛᱤ ᱢᱮᱱᱟᱜᱼᱟ, ᱮᱠᱫᱚᱢ ᱢᱚᱡᱽ ᱢᱚᱡᱽ ᱠᱤᱪᱨᱤᱡ ᱠᱚᱧ ᱞᱟᱫᱮ ᱟᱠᱟᱫᱼᱟ, ᱢᱚᱡᱽ ᱜᱟᱹᱰᱤ ᱨᱮᱧ ᱫᱮᱡᱚᱜ ᱠᱟᱱᱟ, ᱢᱮᱱᱠᱷᱟᱱ ᱚᱸᱰᱮ ᱡᱩᱫᱤ ᱩᱱᱤᱨᱮ ᱢᱚᱡᱽ ᱡᱤᱣᱤ ᱵᱟᱹᱱᱩᱜ ᱠᱷᱟᱡ, ᱛᱚᱵᱮ ᱩᱱᱤᱭᱟᱜ ᱚᱱᱟ ᱦᱚᱲᱢᱚ ᱦᱟᱹᱴᱤᱧ ᱫᱚ ᱵᱮᱠᱟᱨ ᱜᱮᱭᱟ᱾ ᱟᱵᱚ ᱢᱟᱱᱣᱟ ᱠᱚᱣᱟᱜ ᱚᱱᱟ ᱦᱚᱲᱢᱚ ᱦᱟᱹᱴᱤᱧ ᱵᱮᱠᱟᱨ ᱜᱮᱭᱟ, ᱡᱩᱫᱤ ᱚᱱᱟᱨᱮ ᱡᱤᱣᱤ ᱵᱟᱹᱱᱩᱜ ᱠᱷᱟᱡ᱾ ᱚᱸᱰᱮ ᱡᱤᱣᱤ ᱡᱩᱫᱤ ᱵᱟᱹᱱᱩᱜ ᱠᱷᱟᱡ, ᱢᱚᱡᱟᱜ ᱠᱚ ᱵᱟᱭ ᱦᱩᱫᱤᱥ ᱫᱟᱲᱮᱭᱟᱜᱼᱟ, ᱢᱚᱡᱟᱜ ᱠᱚ ᱵᱟᱭ ᱠᱟᱹᱢᱤ ᱫᱟᱲᱮᱭᱟᱜᱼᱟ, ᱢᱚᱡᱽ ᱦᱚᱨ ᱥᱮᱫ ᱵᱟᱭ ᱛᱟᱲᱟᱢ ᱫᱟᱲᱮᱭᱟᱜᱼᱟ, ᱟᱨ ᱩᱱᱤᱭᱟᱜ ᱡᱤᱭᱚᱱ ᱫᱚ ᱢᱮᱛᱟᱜ ᱢᱮ ᱧᱩᱛ ᱜᱮᱭᱟ᱾ ᱛᱮᱦᱮᱧ ᱚᱱᱠᱟ ᱜᱮ ᱟᱵᱚᱣᱟᱜ ᱦᱚᱲᱢᱚ ᱦᱟᱹᱴᱤᱧ ᱦᱚᱸ ᱟᱵᱚᱨᱮ, ᱟᱵᱚ ᱚᱠᱟ ᱵᱚᱱ ᱵᱤᱥᱣᱟᱹᱥ ᱠᱟᱱ ᱛᱮᱦᱮᱧ, ᱟᱵᱚ ᱚᱠᱟ ᱵᱚᱱ ᱵᱤᱥᱣᱟᱹᱥ ᱠᱟᱱ, ᱵᱤᱥᱣᱟᱹᱥ ᱢᱟᱢ ᱵᱤᱥᱣᱟᱹᱥ ᱠᱟᱱ, ᱢᱮᱱᱠᱷᱟᱱ ᱵᱟᱢ ᱠᱟᱹᱢᱤᱭᱮᱫ ᱠᱟᱱ ᱠᱷᱟᱡ, ᱵᱟᱢ ᱢᱮᱦᱱᱚᱛ ᱫᱟ, ᱵᱟᱢ ᱢᱮᱦᱱᱚᱛ ᱫᱟ, ᱟᱢ ᱮᱠᱮᱱᱮᱢ ᱵᱤᱥᱣᱟᱹᱥ ᱠᱟᱱᱟ, ᱱᱚᱰᱮ ᱠᱷᱚᱡ ᱤᱧ ᱱᱚᱣᱟᱧ ᱧᱟᱢᱟ, ᱦᱟᱸᱰᱮᱧ ᱪᱟᱞᱟᱣ ᱞᱮᱱᱠᱷᱟᱱ ᱚᱱᱟᱧ ᱧᱟᱢᱟ, ᱱᱚᱰᱮ ᱱᱚᱣᱟᱧ ᱨᱚᱦᱚᱭ ᱞᱮᱠᱷᱟᱡ ᱱᱚᱣᱟᱧ ᱧᱟᱢᱟ, ᱢᱮᱱᱠᱷᱟᱡ ᱟᱢ ᱚᱱᱟ ᱠᱟᱹᱢᱤ ᱛᱮ ᱵᱟᱢ ᱯᱩᱨᱟᱹᱣ ᱫᱟ, ᱚᱸᱰᱮ ᱵᱟᱢ ᱢᱮᱦᱱᱚᱛ ᱫᱟ, ᱛᱚᱵᱮ ᱟᱢᱟᱜ ᱵᱤᱥᱣᱟᱹᱥ ᱫᱚ ᱜᱚᱡ ᱜᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱤᱥᱚᱨ ᱴᱷᱮᱡ ᱠᱷᱚᱡ ᱡᱟᱦᱟᱱᱟᱜ ᱵᱚᱱ ᱮᱢ ᱦᱚᱪᱚᱜ ᱠᱷᱟᱡ, ᱛᱮᱦᱮᱧ ᱟᱵᱚᱨᱮ ᱵᱤᱥᱣᱟᱹᱥ ᱥᱟᱶ ᱥᱟᱶᱛᱮ ᱟᱵᱚᱨᱮ ᱢᱮᱦᱱᱚᱛ ᱦᱩᱭᱩᱜ ᱡᱟᱹᱨᱩᱲ ᱠᱟᱱᱟ᱾ ᱡᱟᱦᱟᱱᱟᱜ ᱤᱥᱚᱨ ᱴᱷᱮᱡ ᱵᱚᱱ ᱥᱮᱸᱫᱽᱨᱟᱭᱮᱫ ᱠᱟᱱ ᱠᱷᱟᱡ, ᱛᱮᱦᱮᱧ ᱟᱵᱚ ᱨᱮᱫᱚ ᱵᱤᱥᱣᱟᱹᱥ ᱥᱟᱶ ᱥᱟᱶᱛᱮ ᱟᱵᱚᱨᱮ ᱢᱮᱦᱱᱚᱛ ᱟᱨ ᱠᱚᱨᱢᱚ ᱦᱩᱭᱩᱜ ᱡᱟᱹᱨᱩᱲ ᱠᱟᱱᱟ, ᱛᱚᱵᱮ ᱟᱵᱚ ᱚᱱᱟ ᱫᱚᱵᱚᱱ ᱧᱟᱢ ᱫᱟ᱾ ᱟᱵᱚ ᱡᱩᱫᱤ ᱵᱚᱱ ᱡᱷᱤᱡ ᱦᱚᱪᱚᱜ ᱠᱷᱟᱡ, ᱟᱵᱚᱣᱟᱜ ᱡᱤᱭᱚᱱ ᱨᱮᱭᱟᱜ ᱚᱠᱟ ᱠᱚ ᱥᱤᱨᱯᱤ, ᱟᱵᱚᱣᱟᱜ ᱡᱤᱭᱚᱱ ᱨᱮᱭᱟᱜ ᱚᱠᱟ ᱫᱟᱨᱣᱟᱡᱟ ᱟᱵᱚ ᱞᱟᱹᱜᱤᱫ ᱫᱚ ᱥᱤᱧ ᱟᱠᱟᱱ, ᱚᱱᱟ ᱡᱩᱫᱤ ᱟᱢ ᱥᱟᱱᱟᱭᱮᱫ ᱢᱮ ᱠᱷᱟᱡ ᱡᱷᱤᱡᱩᱜ ᱤᱧ ᱞᱟᱹᱜᱤᱫ, ᱤᱧ ᱞᱟᱹᱜᱤᱫ ᱡᱮᱢᱚᱱ ᱡᱷᱤᱡᱩᱜ, ᱛᱚᱵᱮ ᱟᱢ ᱵᱤᱥᱣᱟᱹᱥ ᱥᱟᱶ ᱥᱟᱶᱛᱮ ᱚᱱᱠᱟ ᱠᱟᱹᱢᱤ ᱦᱩᱭᱩᱜ ᱛᱟᱢᱟ᱾ ᱟᱫᱚ ᱟᱢ ᱞᱟᱹᱜᱤᱫ ᱡᱷᱤᱡᱩᱜᱼᱟ, ᱟᱨ ᱟᱢ ᱫᱚ ᱢᱚᱡᱽ ᱮᱢ ᱟᱴᱠᱟᱨ ᱫᱟᱲᱮᱭᱟᱜᱼᱟ, ᱟᱢ ᱫᱚ ᱡᱤᱛᱟᱹᱣ ᱟᱱᱟᱜ ᱮᱢ ᱟᱴᱠᱟᱨ ᱫᱟᱲᱮᱭᱟᱜᱼᱟ᱾ ᱟᱨ ᱫᱷᱟᱹᱨᱛᱤ ᱨᱮ ᱚᱠᱟ ᱨᱩᱠᱟᱣᱟᱴ ᱠᱚ ᱦᱤᱡᱩᱜ ᱠᱟᱱᱟ, ᱚᱱᱟ ᱫᱚ ᱟᱢᱮᱢ ᱛᱤᱸᱜᱩ ᱴᱟᱨᱦᱟᱣ ᱫᱟᱲᱮᱭᱟᱜᱼᱟ ᱟᱨ ᱤᱥᱥᱚᱨᱟᱜ ᱫᱩᱞᱟᱹᱲ ᱠᱚᱢ ᱟᱴᱠᱟᱨ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱟᱢ ᱦᱚᱸ ᱥᱟᱱᱟᱭᱮᱫ ᱢᱮ ᱠᱟᱱᱟ ᱛᱤᱦᱤᱧ ᱤᱥᱥᱚᱨᱟᱜ ᱚᱱᱟ ᱵᱷᱚᱨ ᱠᱚ ᱟᱛᱟᱝ ᱠᱟᱛᱮ, ᱥᱮ ᱤᱥᱥᱚᱨᱟᱜ ᱱᱚᱡᱚᱨ ᱨᱮ ᱤᱧᱤᱧ ᱢᱚᱡᱽ ᱤᱧ ᱛᱟᱦᱮᱱ, ᱥᱮ ᱤᱥᱥᱚᱨ ᱴᱷᱮᱱ ᱤᱧ ᱰᱷᱚᱵ ᱰᱷᱚᱵ ᱞᱮᱠᱟ ᱤᱧᱤᱧ ᱡᱤᱡᱩᱜ, ᱤᱧᱟᱹᱜ ᱡᱤᱭᱚᱱ ᱨᱮ ᱚᱠᱟᱧ ᱠᱚᱭ ᱚᱱᱟᱧ ᱧᱟᱢ, ᱚᱠᱟᱧ ᱥᱮᱸᱫᱽᱨᱟ ᱵᱟᱲᱟᱭ ᱚᱱᱟᱧ ᱧᱟᱢ, ᱚᱠᱟᱧ ᱠᱚᱭ ᱚᱱᱟᱧ ᱮᱢ ᱦᱚᱪᱚ, ᱛᱤᱦᱤᱧ ᱱᱚᱝᱠᱟ ᱡᱩᱫᱤ ᱟᱢ ᱥᱟᱱᱟᱭᱮᱫ ᱢᱮ ᱠᱟᱱ ᱠᱷᱟᱡ, ᱛᱚᱵᱮ ᱛᱤᱦᱤᱧ ᱜᱮ ᱟᱢ ᱢᱮᱦᱱᱚᱛ ᱪᱮᱫ ᱢᱮ, ᱠᱚᱨᱢᱚ ᱪᱮᱫ ᱢᱮ᱾ ᱟᱫᱚ ᱮᱠᱮᱱ ᱟᱢ ᱛᱮᱫᱚ ᱚᱱᱟ ᱫᱚ ᱵᱟᱝ, ᱤᱥᱥᱚᱨ ᱴᱷᱮᱡ ᱛᱤᱦᱤᱧ ᱠᱚᱭ ᱡᱚᱝ ᱦᱩᱭᱩᱜ ᱛᱟᱢᱟ, ᱵᱤᱥᱣᱟᱹᱥ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜ ᱛᱟᱢᱟ᱾ ᱮᱱᱛᱮᱫ ᱱᱚᱣᱟ ᱫᱷᱟᱹᱨᱛᱤ ᱨᱮ ᱟᱹᱜᱤᱞ ᱦᱟᱯᱲᱟᱢ ᱠᱚᱵᱚᱱ ᱧᱮᱞ ᱠᱮᱠᱚᱣᱟ, ᱤᱥᱥᱚᱨ ᱨᱮᱱ ᱜᱩᱛᱤ ᱠᱚᱵᱚᱱ ᱧᱮᱞ ᱠᱮᱠᱚᱣᱟ, ᱩᱱᱠᱩ ᱠᱚ ᱢᱮᱦᱱᱚᱛ ᱞᱮᱫᱟ ᱟᱨ ᱩᱱᱠᱩᱣᱟᱜ ᱢᱮᱦᱱᱚᱛ ᱨᱮᱭᱟᱜ ᱠᱟᱹᱢᱤ ᱠᱚ ᱥᱮ ᱪᱤᱱᱦᱟᱹ ᱠᱚ ᱛᱤᱦᱤᱧ ᱱᱚᱣᱟ ᱫᱷᱟᱹᱨᱛᱤ ᱨᱮᱵᱚᱱ ᱧᱮᱞ ᱮᱫᱟ᱾ ᱟᱹᱰᱤ ᱢᱚᱡᱽ ᱢᱚᱡᱽ ᱪᱤᱱᱦᱟᱹ ᱠᱚ ᱧᱮᱞᱚᱜ ᱠᱟᱱᱟ᱾ ᱢᱮᱦᱱᱚᱛ ᱟᱹᱰᱤ ᱡᱟᱹᱨᱩᱲᱟᱜ ᱠᱟᱱᱟ, ᱵᱤᱥᱣᱟᱹᱥ ᱟᱹᱰᱤ ᱡᱟᱹᱨᱩᱲᱟᱜ ᱠᱟᱱᱟ᱾ ᱵᱤᱥᱣᱟᱹᱥ ᱛᱤᱱᱟᱹᱜ ᱡᱟᱹᱨᱩᱲᱟᱜ ᱠᱟᱱ, ᱢᱮᱦᱱᱚᱛ ᱦᱚᱸ ᱩᱱᱟᱹᱜ ᱡᱟᱹᱨᱩᱲᱟᱜ ᱠᱟᱱᱟ, ᱢᱮᱛᱟᱜ ᱢᱮ ᱠᱚᱨᱢᱚ ᱦᱚᱸ ᱩᱱᱟᱹᱜ ᱡᱟᱹᱨᱩᱲᱟᱜ ᱠᱟᱱᱟ᱾ ᱟᱨ ᱵᱤᱥᱣᱟᱹᱥ ᱵᱮᱜᱚᱨ ᱛᱮ ᱤᱥᱥᱚᱨ ᱫᱚ ᱛᱮᱦᱮᱧ ᱟᱵᱚ ᱵᱟᱵᱚᱱ ᱧᱟᱢ ᱫᱟᱲᱮᱣᱟᱭᱟ᱾ ᱮᱱᱛᱮᱫ ᱵᱟᱭᱵᱮᱞ ᱨᱮ ᱢᱤᱫᱴᱮᱡ ᱜᱷᱚᱴᱚᱱᱟ ᱵᱚᱱ ᱧᱟᱢ ᱮᱫᱟ, ᱢᱤᱫᱴᱮᱡ ᱢᱟᱹᱭᱡᱤ ᱟᱭᱢᱟ ᱵᱚᱪᱷᱚᱨ ᱠᱷᱚᱡ, ᱢᱮᱛᱟᱜ ᱢᱮ 12 ᱵᱚᱪᱷᱚᱨ ᱠᱷᱚᱡ ᱟᱹᱰᱤ ᱢᱟᱨᱟᱝ ᱨᱩᱣᱟᱹ ᱨᱮᱭ ᱛᱟᱦᱮᱸ ᱠᱟᱱᱟ᱾ ᱟᱨ ᱩᱱᱤ ᱨᱮ ᱢᱤᱫᱴᱮᱡ ᱵᱤᱥᱣᱟᱹᱥ ᱛᱟᱦᱮᱸ ᱠᱟᱱᱟ, ᱤᱧ ᱢᱟ ᱢᱟᱹᱭᱡᱤ ᱦᱚᱲ, ᱪᱤᱠᱟᱛᱮ ᱱᱚᱣᱟ ᱨᱳᱜᱽ ᱠᱷᱚᱡ ᱤᱧ ᱵᱩᱜᱤᱜᱼᱟ, ᱪᱤᱠᱟᱛᱮ ᱱᱚᱣᱟ ᱨᱳᱜᱽ ᱠᱷᱚᱡ ᱵᱟᱧᱪᱟᱣ ᱤᱧ ᱧᱟᱢᱟ? ᱟᱭᱟᱜ ᱡᱤᱭᱚᱱ ᱨᱮ ᱯᱟᱥᱮᱡ ᱦᱟᱱᱛᱮ ᱱᱟᱛᱮ ᱥᱮᱱ ᱠᱟᱛᱮ, ᱟᱭᱢᱟ ᱰᱟᱠᱴᱚᱨ ᱠᱚᱴᱷᱮᱡ, ᱟᱭᱢᱟ ᱚᱡᱷᱟ ᱠᱚᱴᱷᱮᱡ ᱥᱮᱱ ᱠᱟᱛᱮ ᱟᱭᱢᱟ ᱨᱚᱠᱚᱢᱟᱜ ᱮ ᱤᱞᱟᱡᱽ ᱦᱚᱪᱚ ᱞᱮᱱᱟ, ᱟᱭᱢᱟ ᱟᱭᱟᱜ ᱯᱚᱭᱥᱟ ᱠᱚᱭ ᱠᱷᱚᱨᱪᱟ ᱞᱮᱫᱟ᱾ ᱟᱨ ᱩᱱᱤ ᱫᱚᱭ ᱞᱟᱸᱜᱟ ᱪᱟᱵᱟ ᱞᱮᱱᱟ᱾ ᱟᱨ ᱞᱟᱸᱜᱟ ᱪᱟᱵᱟ ᱠᱟᱛᱮ ᱟᱭᱟᱜ ᱡᱤᱭᱚᱱ ᱨᱮ ᱟᱹᱰᱤ ᱦᱟᱛᱟᱥ ᱞᱮᱱᱟᱭ, ᱢᱮᱱᱫᱟ ᱟᱨ ᱱᱤᱛᱚᱜ ᱫᱚ ᱵᱟᱝ ᱦᱩᱭᱩᱜᱼᱟ᱾ ᱚᱱᱮ ᱟᱵᱚᱣᱟᱜ ᱡᱤᱭᱚᱱ ᱨᱮ ᱦᱩᱭᱩᱜ ᱠᱟᱱ ᱞᱮᱠᱟ, ᱡᱟᱦᱟᱱᱟᱜ ᱵᱚᱱ ᱪᱤᱠᱟᱭᱮᱫᱟ ᱚᱱᱟ ᱫᱚ ᱵᱟᱝ ᱦᱩᱭᱩᱜ ᱠᱟᱱᱟ᱾ ᱟᱫᱚ ᱢᱩᱪᱟᱹᱫ ᱨᱮ ᱟᱢᱮᱢ ᱦᱩᱫᱤᱥ ᱮᱫᱟ, ᱟᱫᱚ ᱵᱟᱝ ᱦᱩᱭᱩᱜᱼᱟ ᱱᱤᱛᱚᱜ ᱫᱚ, ᱡᱟ ᱦᱩᱭᱩᱜᱼᱟ ᱦᱩᱭᱩᱜᱼᱟ ᱛᱮᱫ, ᱪᱮᱫ ᱦᱚᱸ ᱤᱧ ᱫᱚ ᱵᱟᱹᱧ ᱫᱟᱲᱮᱭᱟᱜᱼᱟ᱾ ᱦᱟᱛᱟᱥᱚᱜ ᱠᱟᱱᱟ ᱵᱚᱱ, ᱚᱸᱰᱮ ᱵᱚᱱ ᱱᱟᱨᱵᱷᱟᱥᱚᱜ ᱠᱟᱱᱟ ᱵᱚ᱾ ᱚᱱᱠᱟᱜᱮ ᱩᱱᱤ ᱢᱟᱹᱭᱡᱤ ᱦᱚᱸ ᱟᱨᱦᱚᱸ ᱢᱤᱫ ᱫᱚᱢ ᱵᱤᱥᱣᱟᱹᱥ ᱮ ᱤᱫᱤᱭᱟ ᱡᱤᱥᱩ ᱢᱟᱹᱥᱤ ᱨᱮ, ᱢᱮᱱᱫᱟ ᱚᱸᱰᱮᱧ ᱪᱟᱞᱟᱜᱼᱟ, ᱵᱷᱤᱲ ᱵᱷᱟᱲ ᱨᱮᱢᱟ ᱵᱟᱹᱧ ᱥᱮᱱ ᱫᱟᱲᱮᱭᱟᱜ, ᱞᱟᱦᱟ ᱥᱮᱫ ᱠᱚᱢᱟ ᱞᱟᱡᱟᱣ ᱜᱮ, ᱞᱟᱦᱟ ᱥᱮᱫ ᱠᱚᱢᱟ ᱟᱭᱢᱟ ᱦᱚᱲ ᱠᱚ ᱛᱟᱦᱮᱱ, ᱚᱸᱰᱮ ᱫᱚ ᱪᱤᱠᱟᱹᱧ ᱪᱟᱞᱟᱜᱼᱟ, ᱤᱧ ᱫᱚ ᱢᱟᱹᱭᱡᱤ ᱦᱚᱲ᱾ ᱮᱱᱨᱮᱦᱚᱸ ᱩᱱᱤᱭᱟᱜ ᱠᱤᱪᱨᱤᱡ ᱤᱧ ᱡᱚᱴᱮᱫ ᱞᱮᱠᱷᱟᱡ ᱤᱱᱟᱹ ᱛᱮᱜᱮᱧ ᱵᱩᱜᱤᱜᱼᱟ᱾ ᱟᱨ ᱥᱟᱹᱨᱤᱜᱮ ᱚᱱᱟ ᱵᱷᱤᱲ ᱵᱷᱟᱲ ᱨᱮ ᱢᱤᱫ ᱫᱤᱱᱮ ᱪᱟᱞᱟᱣᱱᱟ, ᱡᱤᱥᱩ ᱢᱟᱹᱥᱤ ᱚᱸᱰᱮᱭ ᱪᱟᱞᱟᱜ ᱠᱟᱱ ᱛᱟᱦᱮᱸᱱᱟ, ᱩᱱᱤ ᱛᱟᱭᱱᱚᱢ ᱥᱮᱫ ᱠᱷᱚᱡ ᱥᱮᱱ ᱠᱟᱛᱮ, ᱵᱷᱤᱲ ᱨᱮ ᱥᱮᱱ ᱠᱟᱛᱮ ᱚᱱᱟ ᱠᱤᱪᱨᱤᱡ ᱮ ᱡᱚᱴᱮᱫ ᱠᱮᱫᱟ᱾ ᱟᱨ ᱡᱚᱴᱮᱫ ᱥᱟᱶ ᱛᱮᱜᱮ ᱚᱱᱟ ᱟᱹᱰᱤ ᱢᱟᱨᱟᱝ ᱨᱳᱜᱽ ᱩᱱᱤᱭᱟᱜ ᱡᱤᱭᱚᱱ ᱨᱮ ᱚᱠᱟ ᱛᱟᱦᱮᱸ ᱠᱟᱱ, ᱟᱹᱰᱤ ᱢᱩᱥᱠᱤᱞ ᱚᱵᱚᱥᱛᱷᱟ ᱨᱮᱭ ᱛᱟᱦᱮᱸ ᱠᱟᱱᱟ, ᱥᱟᱹᱨᱤᱜᱮ ᱟᱹᱰᱤ ᱫᱩᱠ ᱨᱮᱭ ᱛᱟᱦᱮᱸ ᱠᱟᱱᱟ, ᱮᱠᱫᱚᱢ ᱵᱷᱟᱵᱽᱱᱟ ᱪᱤᱱᱛᱟᱹ ᱨᱮᱭ ᱛᱟᱦᱮᱸ ᱠᱟᱱᱟ᱾ ᱟᱨ ᱢᱤᱫ ᱫᱤᱱ ᱩᱱᱤ ᱫᱚ ᱜᱷᱟᱱᱮ ᱜᱷᱟᱱᱮ ᱦᱩᱫᱤᱥᱮᱫ ᱠᱟᱱ ᱛᱟᱦᱮᱸᱱᱟ, ᱱᱚᱣᱟ ᱨᱳᱜᱽ ᱤᱭᱟᱹ ᱛᱮᱜᱮ ᱱᱚᱣᱟ ᱫᱷᱟᱹᱨᱛᱤ ᱵᱟᱹᱜᱤᱭᱟᱜ ᱦᱩᱭᱩᱜ ᱛᱤᱧᱟᱹ ᱢᱤᱫ ᱫᱤᱱ, ᱟᱨ ᱤᱧ ᱫᱚᱧ ᱜᱩᱡᱩᱜᱼᱟ᱾ ᱢᱮᱱᱠᱷᱟᱱ ᱱᱩᱭ ᱢᱟᱹᱭᱡᱩᱣᱟᱜ ᱵᱤᱥᱣᱟᱹᱥ ᱵᱚᱱ ᱧᱮᱞ ᱮᱫᱟ, ᱚᱱᱟ ᱠᱤᱪᱨᱤᱡ ᱡᱚᱴᱮᱫ ᱥᱟᱶ ᱛᱮᱜᱮ ᱵᱩᱜᱤᱭᱮᱱᱟ᱾ ᱟᱨ ᱡᱤᱥᱩ ᱢᱟᱹᱥᱤ ᱦᱚᱸᱭ ᱢᱮᱱ ᱠᱮᱫᱟ, ᱚᱠᱚᱭ ᱛᱟᱭᱱᱚᱢ ᱥᱮᱫ ᱠᱷᱚᱱ ᱡᱚᱴᱮᱫ ᱠᱤᱫᱤᱧᱟ? ᱤᱧ ᱠᱷᱚᱱ ᱛᱮ ᱫᱟᱲᱮ ᱪᱟᱞᱟᱣᱱᱟ, ᱤᱧ ᱠᱷᱚᱱ ᱵᱟᱧᱪᱟᱣ ᱨᱮᱭᱟᱜ ᱫᱟᱲᱮ ᱪᱟᱞᱟᱣᱱᱟ᱾ ᱟᱨ ᱥᱟᱹᱨᱤᱜᱮ ᱩᱱᱤ ᱫᱚᱭ ᱵᱩᱜᱤᱭᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱰᱮ ᱟᱹᱰᱤ ᱢᱟᱨᱟᱝ ᱵᱤᱥᱣᱟᱹᱥ ᱵᱚᱱ ᱧᱮᱞ ᱮᱫᱟ᱾ ᱥᱟᱶᱛᱮ ᱩᱱᱤ ᱢᱟᱹᱭᱡᱩ ᱪᱮᱫ ᱮ ᱪᱤᱠᱟ ᱠᱮᱫᱟ? ᱚᱱᱟ ᱵᱷᱤᱲ ᱵᱷᱟᱲ ᱡᱟᱭᱜᱟ ᱨᱮ ᱪᱟᱞᱟᱜ ᱞᱟᱹᱜᱤᱫ ᱦᱚᱸ, ᱡᱤᱥᱩ ᱢᱟᱹᱥᱤ ᱴᱷᱮᱡ ᱥᱩᱨᱩᱜ ᱞᱟᱹᱜᱤᱫ ᱦᱤᱢᱢᱚᱛ ᱠᱮᱫᱟᱭ, ᱠᱩᱨᱩᱢᱩᱴᱩ ᱠᱮᱫᱟᱭ, ᱢᱮᱦᱱᱚᱛ ᱠᱮᱫᱟᱭ᱾ ᱢᱟᱹᱭᱡᱩ ᱦᱚᱲ, ᱱᱤᱡᱚᱨ ᱦᱚᱲ ᱦᱩᱭ ᱠᱟᱛᱮ ᱚᱱᱟ ᱴᱷᱟᱹᱭ ᱛᱮᱭ ᱪᱟᱞᱟᱣ ᱮᱱᱟ᱾ ᱵᱟᱭᱵᱮᱞ ᱨᱮ ᱱᱚᱣᱟ ᱫᱚ ᱵᱟᱝ ᱚᱞ ᱠᱟᱱᱟ ᱛᱤᱱᱟᱹᱜ ᱥᱟᱺᱜᱤᱧ ᱨᱮᱱ ᱩᱱᱤ ᱢᱟᱹᱭᱡᱩᱭ ᱛᱟᱦᱮᱸ ᱠᱟᱱᱟ, ᱢᱮᱱᱠᱷᱟᱱ ᱟᱹᱰᱤ ᱥᱟᱺᱜᱤᱧ ᱠᱷᱚᱱ ᱜᱮ ᱦᱮᱡ ᱞᱮᱱᱟ ᱟᱨ ᱤᱱᱟᱹᱜ ᱵᱷᱤᱲ ᱡᱟᱭᱜᱟ ᱨᱮ ᱚᱸᱰᱮᱭ ᱵᱚᱞᱚᱭᱮᱱᱟ᱾ ᱟᱨ ᱥᱟᱹᱨᱤᱜᱮ ᱚᱱᱟ ᱡᱚᱴᱮᱫ ᱛᱚᱨᱟ ᱚᱸᱰᱮ ᱫᱚ ᱵᱩᱜᱤᱭ ᱧᱟᱢ ᱮᱫᱟ᱾ ᱟᱵᱚᱣᱟᱜ ᱡᱤᱭᱚᱱ ᱨᱮᱦᱚᱸ ᱚᱱᱠᱟᱱᱟᱜ ᱠᱟᱱ ᱜᱮᱭᱟ᱾ ᱡᱩᱫᱤ ᱵᱤᱥᱣᱟᱹᱥ ᱠᱟᱛᱮ ᱚᱱᱟ ᱵᱚᱱ ᱠᱟᱹᱢᱤ ᱞᱮᱠᱷᱟᱱ, ᱚᱱᱠᱟ ᱵᱚᱱ ᱠᱟᱹᱢᱤ ᱞᱮᱠᱷᱟᱱ, ᱚᱱᱠᱟ ᱵᱚᱱ ᱠᱟᱨᱢ ᱞᱮᱠᱷᱟᱱ, ᱟᱵᱚ ᱫᱚᱵᱚᱱ ᱧᱟᱢ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱹᱰᱤ ᱠᱷᱟᱹᱱᱫᱽᱨᱤᱧ ᱢᱚᱱᱛᱮ ᱟᱢ ᱦᱩᱫᱤᱥ ᱞᱮᱜᱟᱭ ᱢᱮ᱾ ᱟᱢᱟᱜ ᱡᱤᱭᱚᱱ ᱨᱮ ᱡᱩᱫᱤ ᱟᱢ ᱡᱟᱦᱟᱱᱟᱜ ᱮᱢ ᱮᱢ ᱦᱚᱪᱚᱜ ᱞᱟᱹᱜᱤᱫ ᱠᱷᱟᱡ, ᱡᱟᱦᱟᱱᱟᱜ ᱮᱢ ᱧᱟᱢ ᱞᱟᱹᱜᱤᱫ ᱠᱷᱟᱡ, ᱟᱢ ᱞᱟᱹᱜᱤᱫ ᱡᱷᱤᱡᱩᱜ ᱠᱷᱟᱡ, ᱛᱮᱦᱮᱧ ᱫᱚ ᱟᱢ ᱢᱮᱦᱱᱚᱛ ᱠᱟᱛᱮ, ᱵᱤᱥᱣᱟᱹᱥ ᱠᱟᱛᱮ ᱚᱸᱰᱮ ᱥᱩᱨᱩᱜ ᱦᱩᱭᱩᱜ ᱛᱟᱢᱟ᱾ ᱟᱫᱚ ᱟᱢᱮᱢ ᱧᱟᱢᱟ, ᱟᱢᱮᱢ ᱮᱢ ᱦᱚᱪᱚᱜᱼᱟ, ᱟᱢ ᱞᱟᱹᱜᱤᱫ ᱡᱷᱤᱡᱩᱜᱼᱟ, ᱟᱨ ᱥᱩᱞᱩᱠ ᱱᱤᱨᱟᱹᱭ ᱨᱟᱹᱥᱠᱟᱹ ᱨᱮᱭᱟᱜ ᱡᱤᱭᱚᱱᱮᱢ ᱠᱷᱮᱢᱟᱣᱟ ᱟᱢ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ ᱪᱮᱫ ᱞᱮᱠᱟᱛᱮᱢ ᱮᱢ ᱦᱚᱪᱚᱜᱼᱟ, ᱪᱮᱫ ᱞᱮᱠᱟᱛᱮᱢ ᱧᱟᱢᱟ, ᱟᱨ ᱪᱮᱫ ᱞᱮᱠᱟᱛᱮ ᱟᱢ ᱞᱟᱹᱜᱤᱫ ᱡᱷᱤᱡᱩᱜᱼᱟ᱾ ᱱᱚᱣᱟ ᱯᱩᱥᱴᱟᱹᱣ ᱛᱮ ᱟᱢᱮᱢ ᱵᱟᱰᱟᱭ ᱠᱟᱜᱼᱟ᱾ ᱟᱨ ᱵᱤᱥᱣᱟᱹᱥ ᱟᱨ ᱠᱚᱨᱢ ᱥᱮ ᱚᱱᱟ ᱠᱟᱹᱢᱤ ᱢᱮᱦᱱᱚᱛ ᱫᱚ ᱟᱵᱚ ᱞᱟᱹᱜᱤᱫ ᱛᱤᱱᱟᱹᱜ ᱡᱟᱹᱨᱩᱲᱟ᱾ ᱟᱫᱚ ᱱᱚᱣᱟ ᱵᱷᱤᱰᱤᱭᱳ ᱡᱟᱦᱟᱸ ᱴᱷᱟᱹᱭ ᱠᱷᱚᱡ ᱜᱮ ᱟᱢᱮᱢ ᱧᱮᱞᱮᱫ ᱠᱟᱱ, ᱡᱟᱦᱟᱸ ᱡᱟᱭᱜᱟ ᱠᱷᱚᱡ ᱜᱮ ᱟᱢᱮᱢ ᱧᱮᱞᱮᱫ ᱠᱟᱱ, ᱤᱥᱥᱚᱨ ᱫᱚ ᱟᱹᱰᱤ ᱫᱟᱭᱟ ᱟᱨ ᱵᱷᱚᱨ ᱟᱨ ᱥᱟᱹᱦᱟᱹᱭ ᱟᱢᱟᱜ ᱡᱤᱭᱚᱱ ᱨᱮ ᱮᱢᱚᱜ ᱥᱟᱱᱟᱭᱮᱫᱮ ᱠᱟᱱᱟ᱾ ᱟᱫᱚ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ ᱢᱟ ᱱᱚᱣᱟ ᱟᱞᱮᱭᱟᱜ ᱚᱠᱟ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱟᱨ ᱱᱚᱣᱟ ᱠᱚ ᱤᱥᱥᱚᱨᱟᱜ ᱠᱟᱛᱷᱟ ᱡᱟᱣᱜᱮ ᱞᱟᱹᱭᱟᱹᱜᱚᱜ ᱠᱟᱱᱟ᱾ ᱟᱫᱚ ᱱᱚᱝᱠᱟᱱᱟᱜ ᱠᱟᱛᱷᱟ ᱠᱚ ᱵᱟᱰᱟᱭ ᱞᱟᱹᱜᱤᱫ ᱟᱨ ᱚᱱᱟ ᱠᱚ ᱠᱟᱛᱷᱟ ᱦᱚᱛᱮᱛᱮ ᱟᱢᱟᱜ ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱦᱤᱡᱩᱜ ᱞᱟᱹᱜᱤᱫ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ ᱟᱨ ᱤᱥᱚᱨᱟᱜ ᱠᱟᱛᱷᱟ ᱠᱚ ᱡᱟᱣᱜᱮ ᱵᱟᱰᱟᱭ ᱢᱮ᱾ ᱤᱥᱚᱨ ᱟᱯᱮ ᱜᱷᱟᱨᱚᱸᱡᱽ ᱨᱮᱱ ᱡᱚᱛᱚ ᱦᱚᱲᱮ ᱫᱟᱭᱟᱣᱟᱯᱮ, ᱡᱚᱛᱚ ᱦᱚᱲ ᱢᱤᱫ ᱱᱚᱡᱚᱨ ᱛᱮ ᱧᱮᱞ ᱯᱮ ᱟᱨ ᱡᱚᱛᱚ ᱦᱚᱲᱟᱜ ᱡᱤᱭᱚᱱ ᱨᱮ ᱥᱟᱶᱛᱮ ᱟᱯᱮᱭᱟᱜ ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱡᱮᱢᱚᱱ ᱦᱤᱡᱩᱜ᱾ ᱤᱥᱚᱨ ᱟᱹᱰᱤ ᱫᱟᱭᱟ ᱟᱨ ᱟᱸᱥ ᱠᱟᱛᱮ ᱛᱮᱦᱮᱧ ᱟᱢ ᱥᱮᱫ ᱮ ᱠᱚᱭᱚᱜ ᱮᱫᱟ᱾ ᱟᱨ ᱡᱩᱫᱤ ᱟᱢ ᱥᱟᱱᱟᱭᱮᱫ ᱢᱮᱭᱟ, ᱟᱢ ᱥᱮᱫ ᱠᱷᱚᱱ ᱡᱟᱦᱟᱱᱟᱜ ᱱᱮᱦᱚᱨ ᱢᱮᱱᱟᱜ ᱠᱷᱟᱡ, ᱛᱚᱵᱮ ᱟᱞᱮᱭᱟᱜ ᱱᱚᱢᱵᱚᱨ ᱨᱮᱢ ᱯᱷᱳᱱ ᱫᱟᱲᱮᱭᱟᱜᱼᱟ ᱟᱨ ᱟᱢᱟᱜ ᱱᱮᱦᱚᱨ ᱠᱚᱭ ᱡᱚᱝ ᱮᱢ ᱫᱚᱦᱚ ᱫᱟᱲᱮᱭᱟᱜᱼᱟ᱾ ᱟᱢ ᱞᱮ ᱢᱟ ᱯᱮ ᱫᱷᱟᱣ ᱞᱮ ᱠᱚᱭ ᱡᱚᱝ ᱢᱟ᱾ ᱟᱨ ᱡᱩᱫᱤ ᱟᱢ ᱥᱟᱱᱟᱭᱮᱫ ᱢᱮ ᱠᱟᱱ ᱠᱷᱟᱡ, ᱟᱞᱮᱭᱟᱜ ᱚᱠᱟ ᱴᱤᱢ ᱨᱮ 24 ᱜᱷᱚᱱᱴᱟ ᱯᱩᱨᱟᱹ ᱥᱟᱞ, ᱢᱮᱛᱟᱜ ᱢᱮ 24 ᱜᱷᱚᱱᱴᱟ, ᱯᱩᱨᱟᱹ ᱵᱚᱪᱷᱚᱨ 24 ᱜᱷᱚᱱᱴᱟ ᱠᱚᱭ ᱡᱚᱝ ᱨᱮ ᱡᱩᱫᱤ ᱟᱢ ᱥᱮᱞᱮᱫ ᱥᱟᱱᱟᱭᱮᱫ, ᱛᱚᱵᱮ ᱟᱞᱮᱭᱟᱜ ᱱᱚᱢᱵᱚᱨ ᱨᱮ ᱥᱚᱢᱯᱚᱨᱠ ᱠᱟᱛᱮ ᱚᱱᱟ ᱵᱟᱰᱟᱭ ᱢᱮ, ᱛᱮᱦᱮᱧ ᱪᱮᱫ ᱞᱮᱠᱟᱨᱮ ᱚᱱᱟᱢ ᱥᱮᱞᱮᱫ ᱫᱟᱲᱮᱭᱟᱜᱼᱟ, ᱡᱮᱢᱚᱱ ᱚᱱᱟ ᱠᱚᱭ ᱡᱚᱝ ᱦᱚᱛᱮ ᱛᱮ ᱟᱢᱟᱜ ᱡᱤᱭᱚᱱ ᱨᱮ ᱵᱟᱧᱪᱟᱣ ᱟᱨ ᱵᱩᱜᱤ ᱦᱤᱡᱩᱜ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱟᱯᱮ ᱡᱚᱛᱚ ᱠᱚ ᱢᱟ ᱨᱟᱹᱥᱠᱟᱹ ᱛᱮ ᱛᱟᱦᱮᱱ ᱯᱮ, ᱫᱤᱱᱟᱹᱢ ᱫᱤᱱ ᱤᱥᱚᱨᱟᱜ ᱠᱟᱛᱷᱟ ᱠᱚ ᱟᱸᱡᱚᱢ ᱠᱟᱛᱮ ᱤᱥᱚᱨ ᱜᱩᱱ ᱢᱟᱱᱟᱣ ᱫᱮᱣᱟ ᱥᱮᱣᱟ ᱟᱨ ᱩᱱᱤ ᱰᱚᱵᱚᱜ ᱡᱚᱦᱟᱨ ᱟᱞᱚ ᱯᱮ ᱦᱤᱲᱤᱧ ᱛᱟᱵᱚᱱᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱱ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ᱾ ᱡᱚᱭ ᱢᱟᱥᱤ ᱠᱤ᱾